ᱡᱚᱦᱟᱨ ᱜᱮ ᱥᱟᱱᱟᱢ ᱠᱚ, ᱛᱮᱦᱮᱧ ᱟᱹᱞᱤᱧ ᱴᱟᱴᱟ ᱞᱤᱧ ᱦᱮᱡ ᱟᱠᱟᱱᱟ᱾ ᱟᱨ ᱟᱹᱞᱤᱧ ᱥᱟᱞᱟᱜ ᱦᱮᱱᱟᱜ ᱠᱤᱱᱟ ᱢᱚᱝᱜᱚᱞ ᱦᱟᱸᱥᱫᱟ, ᱡᱟᱦᱟᱸᱭ ᱠᱤ ᱟᱹᱰᱤ ᱥᱮᱫᱟᱭ ᱠᱷᱚᱱ ᱵᱮᱱ ᱧᱮᱞ ᱟᱠᱟᱫ ᱠᱚᱣᱟ᱾ ᱫᱮᱠᱷᱮ ᱯᱮ ᱠᱤ ᱢᱤᱭᱩᱡᱤᱠ ᱵᱷᱤᱰᱤᱭᱳ, ᱟᱞᱵᱟᱢ ᱟᱨ ᱵᱟᱨᱭᱟ ᱯᱷᱤᱞᱢ ᱨᱮᱦᱚᱸ ᱠᱤᱱ ᱠᱟᱹᱢᱤ ᱟᱠᱟᱫᱼᱟ᱾ ᱟᱨ ᱚᱱᱟ ᱥᱟᱶᱛᱮ ᱠᱳᱨᱤᱭᱳᱜᱨᱟᱯᱷᱟᱨ ᱮᱱᱰ ᱰᱟᱭᱨᱮᱠᱥᱚᱱ ᱦᱚᱸ ᱠᱤᱪᱷᱤ ᱜᱟᱱ ᱯᱟᱞᱮᱫ ᱵᱤᱱ ᱮᱢ ᱟᱠᱟᱫᱼᱟ, ᱢᱚᱝᱜᱚᱞ ᱫᱟ? ᱦᱳᱭ, ᱦᱳᱭ, ᱦᱳᱭ᱾ ᱟᱪᱪᱷᱟ, ᱟᱨ ᱱᱩᱠᱤᱱᱟᱜ ᱵᱟᱨᱮᱛᱮ ᱛᱮᱦᱮᱧ ᱵᱚᱱ ᱵᱟᱲᱟᱭᱟ ᱠᱤ ᱟᱹᱠᱤᱱᱟᱜ ᱡᱟᱨᱱᱤ ᱪᱮᱫ ᱞᱮᱠᱟ, ᱠᱤ ᱱᱚᱨᱢᱟᱞ ᱞᱟᱭᱤᱯᱷ ᱠᱷᱚᱱ ᱰᱮᱱᱥᱟᱨ, ᱰᱮᱱᱥᱟᱨ ᱠᱷᱚᱱ ᱟᱨᱦᱚᱸ ᱱᱤᱛᱚᱜ ᱢᱤᱭᱩᱡᱤᱠ ᱵᱷᱤᱰᱤᱭᱳ, ᱰᱟᱭᱨᱮᱠᱥᱚᱱ, ᱯᱷᱤᱞᱢ, ᱛᱚ ᱛᱤᱱᱟᱹᱜ ᱢᱩᱥᱠᱤᱞ ᱦᱩᱭ ᱞᱮᱱᱟ ᱟᱹᱠᱤᱱ ᱵᱟᱠᱷᱨᱟ ᱠᱤ ᱱᱩᱱᱟᱹᱜ ᱥᱟᱺᱜᱤᱧ ᱥᱮᱴᱮᱨᱚᱜ, ᱟᱨ ᱪᱮᱫ ᱞᱮᱠᱟ ᱨᱮᱠᱤᱱ ᱥᱮᱴᱮᱨᱮᱱᱟ, ᱚᱠᱚᱭ ᱠᱚᱣᱟᱜ ᱜᱚᱲᱚ ᱥᱚᱯᱚᱦᱚᱫ ᱛᱟᱦᱮᱸ ᱞᱮᱱᱟ ᱟᱨ ᱪᱮᱫ ᱪᱮᱫ ᱠᱚ ᱦᱩᱭ ᱞᱮᱱᱟ᱾ ᱛᱚ ᱢᱚᱝᱜᱚᱞ ᱫᱟ, ᱥᱚᱵᱥᱮ ᱯᱮᱦᱞᱮ ᱵᱚᱞᱤᱭᱮ ᱠᱤ ᱟᱹᱵᱤᱱᱟᱜ ᱡᱟᱦᱟᱸ ᱯᱷᱟᱥᱴ ᱥᱠᱩᱞ ᱴᱟᱭᱤᱢ, ᱛᱚ ᱥᱠᱩᱞ ᱴᱟᱭᱤᱢ ᱨᱮ ᱯᱚᱠᱮᱴ ᱢᱟᱱᱤ ᱛᱤᱱᱟᱹᱜ ᱵᱤᱱ ᱧᱟᱢᱮᱫ ᱛᱟᱦᱮᱱ ᱯᱷᱟᱥᱴ? ᱟᱪᱪᱷᱟ, ᱥᱠᱩᱞ ᱴᱟᱭᱤᱢ ᱨᱮ ᱯᱚᱠᱮᱴ ᱢᱟᱱᱤ ᱫᱚ ᱡᱟᱹᱥᱛᱤ ᱫᱚ ᱵᱟᱝᱟ, ᱢᱚᱛᱞᱚᱵ ᱵᱟᱵᱟ, ᱟᱹᱞᱤᱧ ᱢᱟ ᱦᱳᱥᱴᱮᱞ ᱨᱮᱞᱤᱧ ᱛᱟᱦᱮᱸ ᱠᱟᱱᱟ ᱢᱟᱲᱟᱝ᱾ ᱛᱚ ᱦᱳᱥᱴᱮᱞ ᱨᱮ ᱵᱟᱵᱟᱭ ᱪᱟᱞᱟᱜ ᱛᱟᱦᱮᱸᱫ, ᱢᱚᱛᱞᱚᱵ ᱥᱚᱯᱛᱟ ᱨᱮ ᱮᱠ ᱵᱟᱨ ᱭᱟ 2 ᱥᱚᱯᱛᱟ ᱨᱮ ᱢᱤᱫ ᱫᱷᱟᱣ ᱪᱟᱞᱟᱜ ᱛᱟᱦᱮᱱᱟ᱾ ᱢᱟᱹᱦᱱᱟᱹ ᱨᱮ ᱠᱟᱨᱤᱵᱟᱱ 3-4 ᱵᱟᱨ ᱪᱟᱞᱟᱜ ᱛᱟᱦᱮᱱᱟ᱾ ᱡᱟᱹᱥᱛᱤ ᱫᱚ ᱵᱟᱝᱟ, 100 ᱨᱩᱯᱤᱭᱟ ᱮᱢᱤᱧ ᱛᱟᱦᱮᱱᱟ ᱠᱷᱚᱨᱪᱟ ᱵᱟᱠᱷᱨᱟ᱾ ᱮᱠ ᱢᱟᱹᱦᱱᱟᱹ ᱨᱮ? ᱮᱠ ᱢᱟᱹᱦᱱᱟᱹ ᱨᱮᱫᱚ ᱵᱟᱝᱟ, ᱢᱚᱛᱞᱚᱵ ᱥᱚᱯᱛᱟ ᱨᱮ ᱠᱟᱨᱤᱵᱟᱱ 100 ᱨᱩᱯᱤᱭᱟ ᱟᱥᱯᱟᱥ᱾ ᱟᱪᱪᱷᱟ, ᱟᱪᱪᱷᱟ᱾ ᱤᱱᱠᱟᱹ ᱫᱷᱟᱨᱟ ᱜᱮ᱾ ᱛᱚ ᱦᱳᱥᱴᱮᱞ ᱨᱮᱢᱟ ᱠᱚ ᱞᱟᱹᱭᱟ ᱠᱤ ᱱᱤᱡᱮ ᱜᱮ ᱞᱩᱜᱽᱲᱤ ᱠᱚ ᱥᱟᱯᱷᱟ ᱯᱟᱲᱟᱜ ᱛᱟᱦᱮᱸᱫ, ᱟᱨᱦᱚᱸ ᱟᱹᱰᱤ ᱜᱟᱱ ᱠᱚᱥᱴᱚ᱾ ᱛᱚ ᱚᱱᱟ ᱫᱚ ᱪᱮᱫ ᱚᱱᱠᱟ ᱮᱠᱥᱯᱤᱨᱤᱭᱮᱱᱥ ᱢᱤᱫᱴᱟᱝ ᱦᱮᱱᱟᱜᱼᱟ ᱠᱤ ᱟᱹᱰᱤ ᱜᱟᱱ ᱫᱩᱠ ᱜᱤᱫᱽᱨᱟᱹ ᱡᱚᱠᱷᱟᱜ ᱵᱤᱱ ᱵᱩᱡᱷᱟᱹᱣ ᱞᱮᱜᱼᱟ, ᱡᱟᱦᱟᱸ ᱠᱤ ᱱᱤᱛᱚᱝ ᱫᱷᱟᱹᱵᱤᱡ ᱩᱭᱦᱟᱹᱨ ᱦᱮᱱᱟᱜᱼᱟ ᱟᱹᱵᱤᱱᱟᱜ? ᱦᱮᱸ, ᱚᱱᱟ ᱮᱠᱪᱩᱭᱮᱞᱤ ᱦᱳᱥᱴᱮᱞ ᱞᱟᱭᱤᱯᱷ ᱫᱚ ᱢᱚᱛᱞᱚᱵ ᱱᱤᱛᱚᱜ ᱫᱷᱟᱹᱵᱤᱡ ᱩᱭᱦᱟᱹᱨ ᱛᱟᱦᱮᱱ ᱜᱮᱭᱟ᱾ ᱪᱤᱠᱟᱹᱛᱮ, ᱢᱚᱛᱞᱚᱵ ᱚᱱᱟᱨᱮ ᱟᱹᱰᱤᱜᱟᱱ ᱜᱟᱛᱮ ᱠᱚ ᱛᱟᱦᱮᱱᱟ, ᱥᱟᱶᱛᱮ ᱢᱚᱛᱞᱚᱵ ᱟᱹᱵᱤᱱᱟᱜ ᱯᱩᱨᱟᱹ ᱮᱠᱫᱚᱢ ᱴᱟᱭᱤᱢ ᱴᱩ ᱴᱟᱭᱤᱢ, ᱢᱚᱛᱞᱚᱵ ᱴᱟᱭᱤᱢ ᱴᱮᱵᱚᱞ ᱟᱹᱵᱤᱱ ᱯᱩᱨᱟᱹ ᱯᱷᱚᱞᱳ ᱦᱩᱭᱩᱜ ᱛᱟᱹᱵᱤᱱᱟ, ᱦᱮᱸ ᱥᱮ? ᱥᱮᱛᱟᱜ ᱵᱮᱨᱮᱫ ᱵᱤᱱ ᱢᱚᱛᱞᱚᱵ 5:30 ᱵᱟᱡᱮ, ᱯᱷᱤᱨ ᱤᱥᱠᱮ ᱵᱟᱫ ᱥᱮᱛᱟᱜ ᱵᱮᱨᱮᱫ ᱠᱟᱛᱮ ᱵᱨᱟᱥ, ᱯᱷᱤᱨ ᱱᱟᱦᱟᱱᱟ, ᱤᱱᱟᱹ ᱯᱚᱨᱛᱮ ᱟᱨᱚ ᱥᱴᱟᱰᱤ, ᱢᱚᱛᱞᱚᱵ ᱟᱞᱮ ᱢᱚᱨᱱᱤᱝ ᱞᱮ ᱥᱴᱟᱰᱤ ᱛᱟᱦᱮᱸᱫ ᱠᱟᱨᱤᱵᱟᱱ 7 ᱵᱟᱡᱮ ᱫᱷᱟᱹᱵᱤᱡ᱾ ᱤᱱᱟᱹ ᱯᱚᱨᱛᱮ 7 ᱵᱟᱡᱮ ᱯᱚᱨᱮ ᱤᱱᱟᱹ ᱯᱚᱨᱛᱮ ᱟᱞᱮ ᱠᱚ ᱠᱟᱹᱢᱤ ᱦᱚᱪᱚ ᱞᱮ ᱛᱟᱦᱮᱸᱫ, ᱡᱷᱟᱲᱩ ᱯᱳᱪᱷᱟ, ᱦᱮᱸ᱾ ᱡᱮᱛᱮ ᱡᱷᱟᱲᱩ ᱯᱳᱪᱷᱟ, ᱥᱚᱵᱽᱡᱤ ᱠᱟᱴᱱᱟ, ᱚᱱᱟ ᱫᱚ ᱟᱞᱮ ᱠᱚᱣᱟᱜ ᱠᱟᱹᱢᱤ ᱜᱮ᱾ ᱟᱪᱪᱷᱟ, ᱟᱪᱪᱷᱟ᱾ ᱛᱚ ᱭᱟᱦᱟᱸ ᱛᱟᱠ ᱠᱤ ᱟᱹᱞᱤᱧ ᱵᱟᱛᱷᱨᱩᱢ ᱦᱚᱸᱞᱤᱧ ᱥᱟᱯᱷᱟ ᱟᱠᱟᱫᱼᱟ᱾ ᱟᱪᱪᱷᱟ, ᱟᱪᱪᱷᱟ᱾ ᱴᱚᱭᱞᱮᱴ ᱦᱚᱸᱞᱤᱧ ᱥᱟᱯᱷᱟ ᱟᱠᱟᱫᱼᱟ᱾ ᱛᱚ ᱜᱤᱫᱽᱨᱟᱹ ᱞᱟᱭᱤᱯᱷ ᱩᱭᱦᱟᱹᱨ ᱜᱮ ᱚᱱᱟ ᱠᱷᱟᱹᱛᱤᱨ ᱦᱮᱱᱟᱜᱼᱟ᱾ ᱟᱹᱞᱤᱧ ᱫᱚᱞᱤᱧ ᱯᱟᱲᱦᱟᱜ ᱛᱟᱦᱮᱸᱫ ᱥᱮᱱᱴ ᱛᱷᱚᱢᱟᱥ ᱦᱟᱭ ᱥᱠᱩᱞ, ᱜᱟᱸᱰᱮ ᱰᱩᱝᱨᱤ᱾ ᱦᱳᱥᱴᱮᱞ ᱨᱮ ᱛᱟᱦᱮᱱᱟ᱾ ᱵᱚᱭᱮᱡᱽ ᱜᱟᱨᱞᱥ ᱵᱟᱱᱟᱨ ᱠᱚ ᱛᱟᱦᱮᱱᱟ᱾ ᱟᱪᱪᱷᱟ, ᱟᱪᱪᱷᱟ᱾ ᱛᱚ ᱟᱹᱵᱤᱱ ᱱᱤᱛᱚᱝ ᱛᱚ ᱜᱤᱫᱽᱨᱟᱹ ᱡᱚᱠᱷᱟᱜ ᱛᱤᱱᱟᱹᱜ ᱵᱚᱫᱢᱟᱥ ᱵᱤᱱ ᱛᱟᱦᱮᱸ ᱞᱮᱱᱟ ᱥᱮ ᱱᱚᱨᱢᱟᱞ ᱜᱮ ᱡᱟᱦᱟᱸ ᱞᱮᱠᱟ ᱡᱚᱛᱚ ᱜᱤᱫᱽᱨᱟᱹ ᱠᱚ ᱛᱟᱦᱮᱸ ᱞᱮᱱᱟ? ᱢᱚᱛᱞᱚᱵ ᱱᱚᱨᱢᱟᱞ ᱦᱚᱸᱧ ᱛᱟᱦᱮᱸ ᱠᱟᱱᱟ ᱢᱟᱲᱟᱝ᱾ ᱤᱱᱟᱹ ᱯᱚᱨᱛᱮ ᱜᱟᱛᱮ ᱠᱚ ᱚᱱᱠᱟᱱ ᱵᱚᱫᱢᱟᱥ ᱵᱚᱫᱢᱟᱥ ᱜᱟᱛᱮ ᱧᱟᱢ ᱠᱷᱟᱱ ᱵᱚᱫᱢᱟᱥ ᱧᱚᱜ ᱛᱮᱭᱟᱨ ᱦᱩᱭ ᱞᱮᱱᱟ᱾ ᱢᱚᱛᱞᱚᱵ ᱟᱞᱮ ᱵᱚᱫᱢᱟᱥ ᱪᱮᱫ ᱞᱮᱠᱟ? ᱦᱳᱥᱴᱮᱞ ᱠᱷᱚᱱ ᱵᱟᱦᱨᱮ ᱫᱟᱬᱟ, ᱚᱱᱟ ᱠᱚ ᱫᱚᱢᱮ ᱞᱮ, ᱢᱚᱛᱞᱚᱵ, ᱩᱛᱯᱟᱛᱤ ᱵᱩᱫᱽᱫᱷᱤ ᱫᱚᱢᱮ᱾ ᱛᱚ ᱦᱳᱥᱴᱮᱞ ᱨᱮ ᱠᱚᱢᱯᱞᱮᱱ ᱠᱷᱟᱹᱛᱤᱨ ᱛᱤᱥ ᱵᱟᱵᱟ ᱴᱷᱮᱱ ᱠᱷᱚᱱ ᱫᱟᱞ ᱵᱤᱱ ᱡᱚᱢ ᱟᱠᱟᱫ ᱠᱤ ᱟᱭᱳ ᱵᱟᱝᱟ, ᱵᱟᱝᱟ᱾ ᱠᱚᱢᱯᱞᱮᱱ ᱫᱚ ᱮᱢᱚᱜ ᱜᱮ ᱛᱟᱦᱮᱸᱫ ᱠᱚ ᱠᱤ ᱟᱵᱤᱱ ᱨᱮᱱ ᱜᱤᱫᱽᱨᱟᱹ ᱱᱚᱝᱠᱟ ᱱᱚᱝᱠᱟ᱾ ᱭᱟᱦᱟᱸ ᱛᱟᱠ ᱤᱱᱯᱷᱮᱠᱴ, ᱢᱚᱛᱞᱚᱵ, ᱟᱹᱞᱤᱧ ᱦᱳᱥᱴᱮᱞ ᱨᱮ FM radio ᱦᱚᱸᱞᱤᱧ ᱫᱚᱦᱚ ᱞᱮᱫ ᱛᱟᱦᱮᱸᱫ᱾ ᱟᱪᱪᱷᱟ, ᱟᱨ ᱭᱟᱦᱟᱸ ᱛᱟᱠ ᱠᱤ ᱩᱱ ᱡᱚᱠᱷᱚᱱ ᱢᱳᱵᱟᱭᱤᱞ ᱦᱚᱸ ᱡᱟᱹᱥᱛᱤ ᱵᱟᱭ ᱚᱰᱚᱠ ᱞᱮᱱᱟ᱾ ᱥᱢᱟᱨᱴ ᱯᱷᱳᱱ ᱠᱚᱦᱚᱸ ᱮᱠᱫᱚᱢ ᱚᱰᱚᱠ ᱵᱟᱝᱟ, ᱠᱤᱯᱮᱰ ᱯᱷᱳᱱ ᱪᱟᱞᱟᱜ ᱛᱟᱦᱮᱸᱫ ᱱᱳᱠᱤᱭᱟ ᱨᱮᱭᱟᱜ, ᱟᱫᱚ ᱵᱟᱵᱟ ᱴᱷᱮᱱ ᱛᱟᱦᱮᱸ ᱠᱟᱱᱟ᱾ ᱛᱚ FM radio ᱩᱱ ᱡᱚᱠᱷᱚᱱ ᱞᱮ ᱠᱤᱨᱤᱧ ᱛᱟᱦᱮᱸᱫ ᱚᱸᱰᱮ, 70 ᱨᱩᱯᱤᱭᱟ ᱫᱟᱢ ᱛᱟᱦᱮᱸᱫ᱾ FM radio ᱚᱱᱟ ᱞᱮ ᱫᱚᱦᱚ ᱞᱮᱜᱼᱟ, ᱮᱱᱠᱷᱟᱱ ᱫᱚ ᱥᱟᱵ ᱦᱚᱪᱚᱭᱮᱱᱟᱹᱧ ᱯᱷᱟᱫᱟᱨ ᱴᱷᱮᱱ᱾ ᱟᱪᱪᱷᱟ᱾ ᱮᱱᱠᱷᱟᱱ ᱛᱟᱭᱚᱢ ᱛᱮ ᱢᱤᱛᱟᱹᱧ ᱠᱟᱱᱟ ᱠᱚ, "ᱛᱩᱢ ᱜᱟᱨᱡᱮᱱ ᱠᱚ ᱵᱩᱞᱟᱣ᱾" ᱟᱹᱞᱤᱧ ᱚᱱᱠᱟ ᱚᱱᱠᱟ ᱠᱟᱛᱮ ᱢᱮᱴᱨᱤᱠ ᱞᱤᱧ ᱚᱰᱚᱠᱮᱱᱟ᱾ ᱟᱪᱪᱷᱟ, ᱟᱪᱪᱷᱟ᱾ ᱛᱚ ᱞᱮᱠᱤᱱ ᱠᱟᱵᱷᱤ ᱵᱷᱤ, ᱢᱚᱛᱞᱚᱵ, ᱜᱟᱨᱡᱮᱱ ᱠᱚᱫᱚ ᱵᱟᱹᱧ ᱯᱷᱮᱥ ᱦᱚᱪᱚ ᱞᱮᱫ ᱠᱚᱣᱟ ᱠᱤ ᱮᱭᱥᱮ ᱱᱚᱵᱚᱛ ᱵᱟᱭ ᱦᱮᱡ ᱞᱮᱱᱟ ᱠᱤ ᱠᱚᱢᱯᱞᱮᱱ ᱦᱩᱭ ᱮᱱᱟ, ᱜᱟᱨᱡᱮᱱ ᱥᱮ ᱢᱤᱞᱱᱟ ᱦᱮ, ᱢᱤᱞᱱᱟ ᱦᱮ᱾ ᱚᱱᱠᱟ ᱠᱟᱹᱭ ᱵᱟᱭ ᱦᱩᱭ ᱠᱟᱱᱟ᱾ ᱛᱚ ᱩᱱ ᱡᱚᱠᱷᱟᱜ ᱠᱷᱚᱱ ᱜᱮ ᱤᱱᱴᱟᱨᱮᱥᱴ ᱫᱚ ᱛᱟᱵᱤᱱ ᱛᱟᱦᱮᱸ ᱞᱮᱱᱟ ᱟᱞᱵᱚᱢ ᱠᱤ ᱥᱮᱨᱮᱧ ᱠᱚ, ᱚᱠᱚᱭ ᱠᱚᱵᱤᱱ ᱯᱷᱚᱞᱳ ᱠᱚ ᱛᱟᱦᱮᱸᱫ ᱟᱨ ᱪᱮᱫ ᱞᱮᱠᱟ ᱨᱮ ᱚᱱᱟ ᱤᱱᱴᱟᱨᱮᱥᱴ? ᱮᱠᱪᱩᱭᱮᱞᱤ ᱪᱤᱠᱟᱹᱭᱮᱱᱟ ᱥᱮ, ᱩᱱ ᱡᱚᱠᱷᱚᱱ ᱟᱞᱮ ᱠᱟᱨᱤᱵᱟᱱ 8 ᱭᱟ 9 ᱞᱮ ᱛᱟᱦᱮᱸ ᱠᱟᱱᱟ᱾ ᱛᱚ ᱩᱱ ᱡᱚᱠᱷᱚᱱ ᱟᱹᱞᱤᱧ ᱴᱷᱮᱱ ᱮᱠᱴᱩ ᱠᱤᱯᱮᱰ ᱣᱟᱞᱟ ᱯᱷᱳᱱ ᱛᱟᱦᱮᱸ ᱠᱟᱱᱟ, ᱠᱮᱢᱮᱨᱟ ᱟᱪᱪᱷᱟ ᱛᱟᱦᱮᱸ ᱠᱟᱱᱟ ᱚᱱᱟ ᱨᱮ᱾ ᱛᱚ ᱚᱱᱟᱞᱮ ᱤᱫᱤ ᱞᱮᱜᱼᱟ ᱦᱳᱥᱴᱮᱞ, ᱦᱮᱸ ᱥᱮ᱾ ᱟᱨ ᱚᱱᱟ ᱛᱮᱜᱮ ᱢᱤᱫᱴᱤᱡ ᱵᱷᱤᱰᱤᱭᱳ ᱞᱮ ᱥᱩᱴ ᱮᱫ ᱛᱟᱦᱮᱸᱫ᱾ ᱟᱨ ᱥᱩᱴ ᱦᱚᱸᱞᱮ ᱥᱩᱴ ᱞᱮᱜᱼᱟ᱾ ᱠᱞᱟᱥ ᱠᱟᱫᱟ ᱛᱟᱦᱚᱞᱮ? ᱠᱟᱨᱤᱵᱟᱱ 8, 9 ᱨᱮ᱾ ᱟᱪᱪᱷᱟ, ᱟᱪᱪᱷᱟ, ᱴᱷᱤᱠ᱾ ᱩᱱ ᱡᱚᱠᱷᱚᱱ ᱠᱷᱚᱱ ᱜᱮ, ᱢᱚᱛᱞᱚᱵ, ᱟᱥᱟ ᱛᱟᱦᱮᱸ ᱠᱟᱱᱟ ᱵᱷᱤᱰᱤᱭᱳ ᱛᱮᱭᱟᱨ ᱨᱮᱭᱟᱜ, ᱦᱮᱸ ᱥᱮ, ᱵᱷᱤᱰᱤᱭᱳ, ᱢᱚᱛᱞᱚᱵ, ᱡᱮᱭᱥᱮ ᱠᱤ ᱠᱩᱪ ᱠᱟᱨᱱᱟ ᱦᱮ, ᱠᱩᱪ ᱵᱟᱱᱱᱟ ᱦᱮ᱾ ᱛᱚᱵ, ᱢᱚᱛᱞᱚᱵ, ᱮᱱᱠᱷᱟᱱ ᱜᱟᱛᱮ ᱠᱚ ᱢᱮᱛᱟ ᱠᱚ ᱛᱟᱦᱮᱸᱫ ᱤᱧ, ᱮᱱᱠᱷᱟᱱ ᱩᱱᱠᱩ ᱥᱟᱯᱳᱨᱴ ᱠᱚ ᱢᱤᱛᱟᱹᱧ ᱛᱟᱦᱮᱸᱫ, ᱮᱢᱟᱹᱧ ᱛᱟᱦᱮᱸᱫ ᱠᱚ᱾ ᱢᱤᱫᱴᱤᱡ ᱵᱷᱤᱰᱤᱭᱳ ᱞᱮ ᱛᱮᱭᱟᱨᱟ ᱪᱷᱳᱴᱟ ᱥᱟ, ᱚᱱᱟ ᱵᱷᱤᱰᱤᱭᱳ ᱠᱞᱤᱯ ᱱᱤᱛᱚᱜ ᱢᱮᱱᱟᱜᱼᱟ ᱥᱮ ᱵᱟᱝ ᱵᱟᱹᱪᱩᱜᱼᱟ ᱯᱟᱞᱮ᱾ ᱚᱱᱟ ᱢᱤᱫᱴᱤᱡ ᱠᱞᱤᱯ ᱛᱟᱦᱮᱸ ᱠᱟᱱᱟ᱾ ᱛᱚ ᱚᱱᱟᱨᱮ ᱯᱩᱨᱟᱹ ᱢᱟᱨᱯᱤᱴ ᱮᱠᱥᱚᱱ ᱞᱮ ᱛᱮᱭᱟᱨ ᱞᱮᱫᱟ, ᱯᱷᱤᱞᱢ ᱞᱮ ᱛᱮᱭᱟᱨ, ᱯᱷᱤᱞᱢ ᱛᱮᱭᱟᱨ ᱫᱚ ᱱᱟᱦᱟᱜ, ᱦᱮᱸ ᱥᱮ᱾ ᱛᱚ ᱮᱠᱥᱚᱱ ᱞᱮ ᱛᱮᱭᱟᱨᱮᱫ ᱛᱟᱦᱮᱸᱫ᱾ ᱛᱚ ᱩᱱ ᱡᱚᱠᱷᱚᱱ ᱚᱱᱟ ᱯᱟᱥ ᱟᱣᱩᱴ ᱦᱩᱭᱱᱟ, ᱤᱱᱟᱹ ᱯᱚᱨᱛᱮ ᱱᱚᱣᱟ ᱫᱚ ᱢᱚᱛᱞᱚᱵ ᱦᱤᱲᱤᱧ ᱞᱮᱠᱟ ᱜᱮ᱾ ᱚᱱᱟ ᱫᱚ ᱱᱟᱦᱟᱜ ᱩᱭᱦᱟᱹᱨ ᱵᱟᱝ ᱛᱟᱦᱮᱸ ᱠᱟᱱᱟ᱾ ᱪᱤᱠᱟᱹᱛᱮ ᱚᱱᱟ ᱯᱷᱮᱢᱤᱞᱤ ᱩᱱᱟᱹᱜ ᱥᱟᱯᱳᱨᱴ ᱵᱟᱠᱚ ᱮᱢᱚᱜ ᱛᱟᱦᱮᱸᱫ ᱥᱮ ᱱᱚᱣᱟ ᱠᱚ, ᱢᱚᱛᱞᱚᱵ, ᱟᱞᱵᱚᱢ ᱵᱤᱥᱚᱭ᱾ ᱟᱞᱵᱚᱢ ᱵᱤᱥᱚᱭ ᱛᱮ, ᱢᱚᱛᱞᱚᱵ, ᱩᱱᱠᱩ ᱠᱷᱚᱡᱚᱜ ᱛᱟᱦᱮᱸᱫ ᱵᱮᱥ ᱯᱟᱲᱦᱟᱣ ᱞᱟᱹᱜᱤᱫ, ᱯᱟᱲᱦᱟᱜ ᱢᱮ, ᱪᱟᱹᱠᱨᱤ ᱯᱟᱲᱦᱟᱣ ᱠᱟᱛᱮ ᱪᱟᱹᱠᱨᱤ, ᱜᱚᱵᱷᱚᱨᱱᱢᱮᱱᱴ ᱡᱚᱵ᱾ ᱟᱪᱪᱷᱟ, ᱵᱟᱵᱟ ᱛᱟᱹᱠᱤᱱᱟᱜ ᱫᱚ ᱪᱮᱫ ᱤᱱᱴᱟᱨᱮᱥᱴ ᱛᱟᱦᱮᱸ, ᱚᱠᱟᱨᱮ ᱪᱟᱹᱠᱨᱤ ᱦᱩᱱᱟᱹᱝ ᱵᱟᱹᱵᱩᱭ ᱠᱚᱨᱟᱣ ᱠᱮᱭᱟ? ᱩᱱᱠᱤᱱ ᱫᱚ ᱡᱟᱦᱟᱸ ᱨᱮᱜᱮ ᱨᱮᱞᱣᱮ ᱭᱟ ᱛᱚ ᱯᱷᱤᱨ ᱡᱟᱦᱟᱸ ᱨᱮᱜᱮ, ᱢᱚᱛᱞᱚᱵ, ᱩᱱᱤ ᱫᱚ ᱪᱟᱹᱠᱨᱤ ᱥᱮ ᱪᱟᱹᱠᱨᱤ ᱜᱮ, ᱦᱮᱸ᱾ ᱛᱚ ᱛᱤᱥ ᱛᱟᱯᱚᱨᱮ ᱥᱴᱟᱨᱴᱤᱝ ᱠᱮᱜᱼᱟ ᱵᱤᱱ ᱟᱞᱵᱚᱢ ᱪᱟᱱᱥ? ᱟᱞᱵᱚᱢ ᱫᱚ 2015 ᱨᱮ ᱟᱹᱞᱤᱧ ᱥᱴᱟᱨᱴ ᱟᱠᱟᱱᱟ᱾ ᱚᱱᱟ ᱢᱟᱱᱮ ᱰᱮᱱᱥ ᱚᱠᱟ ᱴᱷᱮᱱ ᱵᱤᱱ ᱰᱮᱱᱥ? ᱰᱮᱱᱥ ᱫᱚ ᱢᱚᱛᱞᱚᱵ ᱟᱹᱞᱤᱧ ᱜᱨᱩᱯ ᱞᱤᱧ ᱛᱟᱦᱮᱸ ᱠᱟᱱᱟ, ᱨᱳᱦᱤᱱ ᱜᱨᱩᱯ ᱧᱩᱛᱩᱢ, ᱱᱚᱰᱮ ᱡᱟᱹᱫᱩᱜᱚᱲᱟ ᱨᱮᱜᱮ ᱢᱮᱱᱟᱜᱼᱟ᱾ ᱚᱸᱰᱮ ᱞᱤᱧ ᱰᱟᱱᱥ ᱛᱟᱦᱮᱸᱱ ᱚᱱᱟ ᱜᱨᱩᱯ ᱨᱮ᱾ ᱛᱚ ᱜᱨᱩᱯ ᱨᱮ ᱰᱟᱱᱥ ᱰᱟᱱᱥ ᱛᱮ, ᱢᱚᱛᱞᱚᱵ ᱮᱠ ᱥᱮᱢ ᱥᱟᱭᱤᱡ ᱥᱮᱢ ᱦᱟᱭᱤᱴ ᱣᱟᱞᱟ ᱰᱟᱱᱥ ᱜᱨᱩᱯ ᱠᱚ ᱠᱷᱚᱡᱚᱜ ᱠᱟᱱ ᱛᱟᱦᱮᱱᱟ᱾ ᱮᱱᱠᱷᱟᱱ ᱟᱞᱮ ᱠᱤᱪᱷᱩ ᱠᱤᱪᱷᱩ ᱠᱚᱲᱟ ᱠᱚ ᱦᱟᱛᱟᱣ ᱠᱮᱫ ᱠᱚᱣᱟ, ᱮᱱᱠᱷᱟᱱ ᱚᱱᱟ ᱨᱮᱦᱚᱸ ᱟᱹᱞᱤᱧ ᱦᱟᱭᱤᱴ ᱛᱟᱦᱮᱸ ᱠᱟᱱ ᱜᱮᱭᱟ ᱩᱱ ᱡᱚᱠᱷᱚᱱ᱾ ᱟᱪᱪᱷᱟ, ᱛᱚ ᱟᱪᱪᱷᱟ᱾ ᱦᱟᱭᱤᱴ ᱠᱷᱟᱹᱛᱤᱨ ᱛᱮ ᱥᱤᱞᱮᱠᱴ ᱦᱩᱭᱱᱟ ᱚᱱᱟ ᱨᱮ, ᱢᱚᱛᱞᱚᱵ ᱵᱮᱠᱜᱨᱟᱣᱩᱱᱰ ᱰᱟᱱᱥᱟᱨ ᱨᱮ᱾ ᱛᱚ ᱤᱱᱟᱹ ᱯᱚᱨᱛᱮ ᱥᱭᱟᱢ ᱥᱩᱱᱫᱚᱨ ᱢᱟᱹᱡᱷᱤ ᱜᱚᱢᱠᱮ ᱛᱟᱹᱠᱤᱱ ᱠᱤᱱ ᱧᱮᱞ ᱠᱮᱫ ᱞᱤᱧᱟ ᱟᱹᱞᱤᱧ ᱦᱟᱸᱜ᱾ ᱛᱟᱭᱚᱢ ᱛᱮᱠᱤᱱ ᱢᱮᱱ ᱠᱮᱫᱟ, "ᱱᱟᱦᱤ, ᱛᱩᱢ ᱠᱟᱨ ᱥᱟᱠᱛᱟ ᱦᱚ᱾" ᱟᱪᱪᱷᱟ, ᱟᱪᱪᱷᱟ᱾ ᱛᱚ ᱤᱱᱟᱹ ᱯᱚᱨᱛᱮ ᱰᱟᱭᱨᱮᱠᱴ ᱟᱹᱠᱤᱱ ᱫᱚ ᱯᱷᱤᱞᱢ ᱨᱮ ᱚᱯᱷᱟᱨ ᱠᱤᱱ ᱮᱢᱟᱫᱤᱧ ᱛᱟᱦᱮᱸᱫ ᱢᱟᱲᱟᱝ᱾ ᱯᱷᱤᱞᱢ, ᱟᱪᱪᱷᱟ᱾ ᱛᱚ ᱯᱷᱤᱞᱢ ᱫᱚ ᱢᱚᱛᱞᱚᱵ ᱫᱤᱢᱟᱜᱽ ᱠᱷᱟᱨᱟᱯ᱾ ᱯᱷᱤᱪᱟᱨ ᱯᱷᱤᱞᱢ ᱛᱟᱦᱮᱸ ᱞᱮᱱᱟ? ᱦᱮᱸ, ᱯᱷᱤᱪᱟᱨ ᱯᱷᱤᱞᱢ, ᱥᱚᱵᱚᱱᱟ ᱠᱟ ᱥᱩᱨᱩᱵᱟᱞᱤ ᱵᱟᱠᱷᱨᱟ ᱜᱮ ᱱᱟᱦᱟᱜ᱾ ᱟᱪᱪᱷᱟ, ᱮᱠᱪᱩᱭᱮᱞᱤ ᱞᱤᱰ ᱵᱟᱠᱷᱨᱟ ᱠᱚ ᱢᱮᱱᱮᱫ ᱛᱟᱦᱮᱸᱫ᱾ ᱟᱪᱪᱷᱟ, ᱟᱪᱪᱷᱟ᱾ ᱛᱚ ᱩᱱ ᱡᱚᱠᱷᱚᱱ ᱱᱚᱰᱮ ᱠᱟᱹᱢᱤ ᱵᱟᱠᱷᱨᱟ ᱤᱱᱴᱟᱨᱵᱷᱤᱭᱩ ᱠᱚ ᱪᱟᱞᱟᱜ ᱠᱟᱱ ᱛᱟᱦᱮᱸ ᱞᱤᱧᱟ᱾ ᱛᱚ ᱚᱱᱟ ᱠᱷᱟᱹᱛᱤᱨ ᱵᱟᱭ ᱜᱟᱱ ᱞᱮᱱᱟ, ᱢᱚᱛᱞᱚᱵ ᱢᱮᱛᱟᱭ ᱠᱟᱱᱟᱞᱤᱧ ᱥᱟᱨ ᱠᱮ ᱠᱤ ᱵᱟᱭ ᱜᱟᱱᱚᱜᱼᱟ᱾ ᱪᱤᱠᱟᱹᱛᱮ ᱡᱟᱦᱟᱸ ᱛᱤᱥ ᱠᱟᱹᱢᱤ ᱠᱚ ᱦᱚᱦᱚ ᱞᱤᱧ ᱠᱷᱟᱱ ᱱᱟᱦᱟᱜ ᱯᱷᱤᱞᱢ ᱫᱚ ᱱᱟᱦᱟᱜ ᱵᱟᱹᱜᱤ ᱠᱟᱜᱼᱟ ᱞᱤᱧ᱾ ᱛᱟᱭᱚᱢ ᱛᱮ ᱚᱱᱠᱟ ᱦᱩᱭᱱᱟ᱾ ᱟᱪᱪᱷᱟ, ᱛᱟᱨᱯᱚᱨᱮ ᱩᱱ ᱡᱚᱠᱷᱟᱜ ᱫᱚ ᱟᱞᱵᱟᱢ ᱤᱱᱟᱹ ᱯᱚᱨᱛᱮ ᱡᱟᱵ ᱯᱟᱦᱞᱟ ᱟᱞᱵᱟᱢ ᱛᱟᱦᱮᱸ ᱠᱟᱱᱟ, ᱚᱱᱛᱚᱨ ᱡᱤᱣᱤ᱾ ᱟᱪᱪᱷᱟ᱾ ᱚᱱᱟ ᱫᱚ ᱢᱤᱫᱴᱤᱡ ᱞᱟᱛᱟ ᱢᱟᱨᱰᱤ ᱧᱩᱛᱩᱢᱟᱭ, ᱩᱱᱤ ᱰᱟᱭᱨᱮᱠᱥᱚᱱ ᱞᱮᱜᱼᱟ᱾ ᱟᱫᱚ ᱩᱱᱤᱜᱮ ᱠᱚᱞ ᱠᱟᱛᱮ ᱦᱚᱦᱚ ᱟᱹᱫᱤᱧ ᱛᱟᱦᱮᱱᱟ ᱠᱤ ᱦᱟᱢ ᱞᱳᱜ ᱠᱟ ᱟᱞᱵᱟᱢ ᱢᱮ ᱠᱟᱢ ᱠᱟᱨᱳ᱾ ᱛᱚ ᱚᱱᱠᱟ ᱱᱚᱝᱠᱟ ᱠᱟᱹᱢᱤ ᱦᱩᱭᱱᱟ᱾ ᱛᱚ ᱥᱚᱵᱥᱮ ᱟᱪᱪᱷᱟ ᱱᱚᱣᱟᱧ ᱵᱩᱡᱷᱟᱹᱣᱟ ᱠᱤ ᱥᱚᱵᱥᱮ ᱯᱟᱦᱞᱟ ᱠᱟᱹᱢᱤ ᱨᱮᱜᱮ ᱤᱧ ᱯᱩᱭᱥᱟᱹ ᱠᱚ ᱮᱢᱟᱹᱧ ᱛᱟᱦᱮᱸᱫ, ᱡᱚ ᱠᱤ ᱦᱟᱢ ᱰᱤᱢᱟᱱᱰ ᱦᱚᱸ ᱵᱟᱹᱧ ᱰᱤᱢᱟᱱᱰ ᱞᱮᱫ ᱛᱟᱦᱮᱸᱫ ᱠᱤ ᱦᱟᱢᱠᱚ ᱯᱚᱭᱥᱟ ᱱᱟᱦᱤ ᱪᱟᱦᱤᱭᱮ ᱟᱵᱷᱤ, ᱯᱟᱦᱞᱟ ᱠᱟᱢ ᱦᱮ ᱢᱮᱨᱟ, ᱦᱟᱢᱠᱚ ᱱᱟᱦᱤ ᱪᱟᱦᱤᱭᱮ᱾ ᱛᱤᱱᱟᱹᱜ ᱯᱩᱭᱥᱟᱹ ᱵᱤᱱ ᱧᱟᱢ ᱞᱮᱫᱼᱟ? ᱛᱚ 1000 ᱨᱩᱯᱤᱭᱟ ᱫᱤᱭᱟ ᱛᱷᱟ, ᱩᱥ ᱴᱟᱭᱤᱢ ᱫᱤᱭᱮ ᱛᱷᱮ᱾ ᱛᱚ ᱯᱷᱤᱨ ᱵᱷᱤ ᱠᱟᱯᱷᱤ ᱛᱷᱟ ᱢᱮᱨᱮ ᱞᱤᱭᱮ, ᱠᱭᱩᱸᱠᱤ ᱯᱟᱦᱞᱤ ᱵᱟᱨ ᱮᱠᱥᱯᱤᱨᱤᱭᱮᱱᱥ ᱠᱟᱨᱱᱟ, ᱢᱚᱛᱞᱚᱵ ᱠᱟᱢ ᱠᱟᱨᱠᱮ ᱯᱚᱭᱥᱟ ᱢᱤᱞᱱᱟ ᱵᱚᱦᱩᱛ ᱟᱪᱪᱷᱟ ᱞᱟᱜᱽᱛᱟ ᱦᱮ᱾ ᱟᱪᱪᱷᱟ, ᱛᱚ ᱚᱱᱟ ᱯᱩᱭᱥᱟᱹ ᱪᱮᱫ ᱵᱤᱱ ᱪᱤᱠᱟᱹ ᱞᱮᱫᱼᱟ? ᱚᱱᱟ ᱯᱩᱭᱥᱟᱹ 1000 ᱴᱟᱠᱟ ᱚᱠᱟᱛᱮ ᱪᱮᱫ ᱠᱚᱵᱤᱱ ᱥᱚᱯᱤᱝ ᱞᱮᱫᱼᱟ? ᱪᱮ ᱚᱠᱚᱭ ᱵᱤᱱ ᱮᱢᱟᱫ ᱫᱮ ᱛᱟᱦᱮᱸᱫ? ᱤᱫᱩ ᱪᱚᱝ ᱪᱮᱫ ᱪᱤᱠᱟ ᱦᱩᱭᱱᱟ 1000 ᱨᱩᱯᱤᱭᱟ ᱫᱚ? ᱟᱪᱪᱷᱟ, ᱦᱮᱸ, ᱡᱟᱵ 1000 ᱨᱩᱯᱤᱭᱟ ᱚᱱᱟ ᱤᱭᱟᱹ ᱦᱩᱭᱱᱟ, ᱛᱚ ᱩᱱ ᱡᱚᱠᱷᱚᱱ ᱫᱚ ᱟᱹᱞᱤᱧᱟᱜ ᱫᱚ ᱵᱟᱯᱞᱟ ᱦᱩᱭ ᱞᱮᱱ ᱜᱮᱭᱟ ᱩᱱ ᱡᱚᱠᱷᱚᱱ᱾ ᱟᱪᱪᱷᱟ᱾ ᱠᱟᱨᱤᱵᱟᱱ 2015 ᱨᱮ, ᱢᱚᱛᱞᱚᱵ 5 ᱥᱟᱞ ᱢᱟᱲᱟᱝ᱾ ᱚᱠᱚᱭ ᱠᱚ ᱵᱟᱯᱮ ᱵᱟᱲᱟᱭᱟ, ᱮᱠᱪᱩᱭᱮᱞ ᱨᱮᱫᱚ ᱡᱟᱫᱟ ᱦᱚᱲ ᱵᱟᱠᱚ ᱵᱟᱲᱟᱭᱟ, ᱢᱚᱝᱜᱚᱞ ᱫᱟ ᱫᱚ ᱢᱮᱨᱮᱡᱽ ᱟᱠᱟᱫ, ᱱᱚᱣᱟ ᱵᱤᱥᱚᱭ ᱵᱟᱫ ᱛᱮᱵᱚᱱ ᱰᱤᱥᱠᱟᱥᱚᱱᱟ ᱱᱟᱦᱟᱜ, ᱪᱮᱫ ᱞᱮᱠᱟ ᱠᱤᱱ ᱢᱮᱨᱮᱡᱽ ᱠᱮᱜᱼᱟ ᱠᱤᱱ᱾ ᱛᱚ ᱱᱤᱛᱚᱝ ᱠᱷᱟᱹᱞᱤ ᱵᱟᱲᱟᱭ ᱠᱟᱜ ᱢᱮᱨᱮᱡᱽ ᱟᱠᱟᱫ ᱯᱮ, ᱠᱤᱱᱛᱩ ᱢᱟᱲᱟᱝ ᱥᱮᱫ ᱵᱷᱤᱰᱤᱭᱳ ᱧᱮᱞ ᱯᱮ᱾ ᱦᱮᱸ᱾ ᱛᱚ ᱤᱱᱟᱹ ᱯᱚᱨᱛᱮ ᱱᱚᱝᱠᱟ ᱱᱚᱝᱠᱟ ᱞᱟᱹᱭ ᱦᱩᱭᱮᱱᱟ᱾ ᱛᱚ ᱤᱧ ᱣᱟᱭᱤᱯᱷ ᱦᱚᱸ ᱫᱚᱢᱮ ᱥᱟᱯᱳᱨᱴ, ᱫᱚᱢᱮ ᱥᱟᱯᱳᱨᱴ ᱤᱢᱟᱹᱧᱟᱭ ᱠᱤ ᱱᱟᱦᱤ, ᱟᱪᱪᱷᱟ ᱦᱮ, ᱟᱪᱪᱷᱟ ᱱᱟᱦᱤ ᱦᱮ, ᱭᱟᱦᱟᱸ ᱯᱮ ᱮᱥᱮ ᱦᱳᱱᱟ ᱪᱟᱦᱤᱭᱮ ᱛᱷᱟ, ᱱᱚᱣᱟ ᱨᱮ ᱱᱚᱝᱠᱟ ᱫᱚᱨᱠᱟᱨ ᱦᱩᱱᱟᱹᱝ᱾ ᱟᱡ ᱦᱚᱸ ᱞᱟᱹᱭᱟ, ᱢᱚᱛᱞᱚᱵ ᱠᱨᱤᱭᱮᱴᱤᱵᱷ ᱢᱟᱭᱤᱱᱰ ᱡᱟᱦᱟᱸᱭ ᱠᱚ ᱛᱟᱦᱮᱱᱟ ᱥᱮ᱾ ᱟᱨ ᱟᱯᱮ ᱯᱮ ᱧᱮᱞ ᱟᱠᱟᱫ ᱜᱮᱭᱟ ᱢᱤᱫᱴᱤᱡ ᱥᱮᱨᱮᱧ ᱨᱮ ᱱᱟᱦᱟᱜ, ᱟᱢᱟᱜ ᱠᱚᱭᱚᱜ ᱦᱚᱸ ᱠᱟᱢᱟᱞ᱾ ᱠᱟᱢᱟᱞ, ᱦᱮᱸ᱾ ᱛᱚ ᱚᱱᱟᱨᱮ ᱢᱚᱛᱞᱚᱵ ᱟᱡᱟᱜ ᱥᱚᱠ ᱛᱚ ᱢᱮᱱᱟᱜ ᱜᱮᱭᱟ, ᱱᱤᱛᱚᱜ ᱦᱚᱸ ᱥᱚᱠ ᱢᱮᱱᱟᱜ ᱜᱮᱭᱟ᱾ ᱛᱚ ᱟᱨᱚ ᱦᱟᱸᱜ ᱠᱚᱨᱟᱣ ᱦᱩᱭᱩᱜᱼᱟ ᱵᱤᱪ ᱵᱤᱪ ᱨᱮ, ᱦᱮᱸ ᱥᱮ᱾ ᱟᱪᱪᱷᱟ, ᱟᱯᱠᱳ ᱢᱚᱛᱞᱚᱵ ᱟᱹᱵᱤᱱ ᱟᱭᱳ ᱵᱟᱵᱟ ᱯᱷᱟᱥᱴ ᱛᱤᱱ ᱡᱚᱠᱷᱚᱱ ᱟᱞᱵᱟᱢ ᱛᱮᱵᱤᱱ ᱦᱮᱡ ᱮᱱᱟ, ᱛᱚ ᱠᱤ ᱧᱮᱞ ᱠᱟᱛᱮ ᱪᱮᱫ ᱠᱤᱱ ᱞᱟᱹᱭ ᱠᱮᱜᱼᱟ? ᱪᱮᱫ ᱨᱤᱭᱮᱠᱥᱚᱱ ᱛᱟᱦᱮᱸ ᱞᱮᱱᱟ? ᱡᱮᱥᱮ ᱵᱮᱠᱜᱨᱟᱣᱩᱱᱰ ᱰᱟᱱᱥᱟᱨ ᱢᱟᱲᱟᱝ ᱤᱧ ᱛᱟᱦᱮᱸ ᱠᱟᱱᱟ᱾ ᱩᱱ ᱡᱚᱠᱷᱚᱱ ᱫᱚ ᱵᱟᱵᱟ ᱛᱟᱠᱚ ᱢᱚᱛᱞᱚᱵ ᱫᱮᱠᱷᱟᱣ ᱠᱚ ᱞᱟᱡᱟᱣ ᱵᱟᱲᱟ ᱛᱟᱦᱮᱸᱫ᱾ ᱢᱚᱛᱞᱚᱵ ᱦᱟᱹᱱᱤ ᱛᱟᱨᱟ, ᱦᱟᱹᱱᱤ ᱛᱟᱭᱱᱚᱢ ᱨᱮ, ᱦᱟᱹᱱᱤ, ᱚᱱᱟ ᱥᱤᱱ ᱛᱟᱦᱮᱸ ᱠᱟᱱᱟ ᱢᱟᱲᱟᱝ ᱫᱚ᱾ ᱛᱚ ᱱᱤᱛᱚᱜ ᱥᱤᱱ ᱪᱮᱧᱡᱽ ᱮᱱᱟ, ᱱᱤᱛᱚᱜ ᱫᱚ ᱢᱚᱛᱞᱚᱵ ᱱᱤᱛᱚᱜ ᱫᱚ ᱢᱟᱝᱜᱟᱞ ᱦᱟᱸᱥᱫᱟ ᱢᱮᱱᱠᱷᱟᱱ ᱦᱟᱸ, ᱭᱩᱴᱩᱵ ᱢᱮ ᱥᱟᱨᱪ ᱢᱟᱨᱚ, ᱵᱷᱤᱰᱤᱭᱳ ᱦᱤᱥᱴᱨᱤ ᱱᱤᱠᱚᱞ ᱡᱟᱛᱟ ᱦᱟᱭ᱾ ᱦᱟᱸ, ᱛᱚ ᱚᱱᱟᱜᱮ ᱢᱚᱛᱞᱚᱵ ᱢᱟᱲᱟᱝ ᱟᱜ ᱨᱤᱭᱮᱠᱥᱚᱱ ᱫᱚ ᱱᱚᱝᱠᱟᱱ ᱛᱟᱦᱮᱸᱱ, ᱢᱚᱛᱞᱚᱵ ᱮᱡ ᱤᱭᱩᱡᱩᱣᱟᱞ, ᱦᱟᱸ, ᱠᱟᱨ ᱨᱟᱦᱟ, ᱠᱟᱨ ᱨᱟᱦᱟ, ᱠᱟᱨᱱᱮ ᱫᱚ᱾ ᱟᱨ ᱱᱤᱛᱚᱜ ᱫᱚ ᱵᱟᱝᱟ, ᱱᱤᱛᱚᱜ ᱫᱚ ᱢᱚᱛᱞᱚᱵ ᱠᱩᱪ ᱟᱹᱠᱤᱱ ᱛᱮᱦᱚᱸ ᱠᱤᱱ ᱩᱭᱦᱟᱹᱨᱟ, ᱢᱚᱛᱞᱚᱵ ᱡᱟᱦᱟᱸᱭ ᱠᱚ, ᱛᱚ ᱟᱹᱰᱤ ᱦᱚᱲ ᱯᱷᱮᱢᱤᱞᱤ ᱨᱮᱱ ᱱᱚᱝᱠᱟ ᱦᱚᱲ ᱢᱮᱱᱟᱜ ᱠᱚᱣᱟ, ᱢᱚᱛᱞᱚᱵ ᱯᱷᱮᱢᱤᱞᱤ ᱨᱮᱱ ᱜᱮ ᱢᱮᱱᱟ, ᱯᱮᱲᱟ ᱠᱚ ᱱᱟᱦᱟᱜ, ᱢᱮᱱᱟ ᱠᱚ ᱱᱚᱣᱟ ᱠᱚᱫᱚ ᱵᱮᱠᱟᱨ ᱜᱮᱭᱟ, ᱦᱟᱱᱟ ᱱᱟᱣᱟ, ᱦᱟᱱᱟ ᱱᱟᱣᱟ᱾ ᱟᱨ ᱣᱟᱦᱤ ᱩᱱᱤ ᱯᱮᱲᱟ ᱦᱚᱲ ᱜᱮ ᱮᱴᱟᱜ ᱦᱚᱲ ᱥᱟᱢᱟᱝ ᱨᱮᱫᱚ ᱢᱮᱱᱟ, ᱱᱩᱭ ᱫᱚ ᱤᱧ ᱤᱭᱟᱹ ᱠᱟᱱᱟᱭ, ᱥᱟᱞᱟ ᱠᱟᱱᱟᱭ, ᱵᱟᱠᱷᱟᱱ ᱵᱷᱟᱹᱛᱤᱡᱟ ᱠᱟᱱᱟᱭ, ᱡᱟᱦᱟᱸ ᱜᱮ, ᱱᱩᱭ ᱫᱚ ᱤᱧ ᱠᱟᱠᱟ ᱠᱟᱱᱟᱭ᱾ ᱮᱴᱟᱜ ᱦᱚᱲ ᱥᱟᱢᱟᱝ ᱨᱮᱫᱚ ᱱᱚᱝᱠᱟ ᱠᱚ ᱞᱟᱹᱭᱟ, ᱞᱮᱠᱤᱱ ᱥᱟᱢᱱᱮ ᱨᱮᱫᱚ ᱠᱚ ᱢᱮᱱᱟ ᱠᱤ ᱵᱟᱝᱟ, ᱤᱭᱟᱹ, ᱱᱚᱣᱟ ᱠᱚᱫᱚ ᱵᱟᱭ ᱴᱷᱤᱠᱟ᱾ ᱦᱳᱭ᱾ ᱟᱫᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱟᱪᱪᱷᱟ᱾ ᱵᱟᱵᱟ ᱛᱟᱹᱠᱤᱱ ᱚᱱᱟ ᱜᱮᱠᱤᱱ ᱠᱩᱥᱤᱭᱟᱜᱼᱟ ᱠᱤ ᱢᱚᱛᱞᱚᱵ ᱦᱚᱲ, ᱢᱚᱛᱞᱚᱵ ᱥᱚᱢᱢᱟᱱ ᱥᱚᱢᱢᱟᱱ ᱠᱚ ᱮᱢᱟ ᱠᱤᱱᱟ ᱟᱹᱠᱤᱱ ᱦᱚᱸ, ᱟᱨ ᱥᱟᱶᱛᱮ ᱟᱹᱞᱤᱧ ᱦᱚᱸᱠᱚ ᱮᱢᱟ ᱞᱤᱧᱟ᱾ ᱛᱚ ᱚᱱᱟᱜᱮ ᱟᱹᱰᱤ ᱢᱟᱨᱟᱝ ᱠᱟᱛᱷᱟ᱾ ᱛᱚ ᱟᱯᱮ ᱯᱷᱮᱢᱤᱞᱤ ᱵᱷᱤᱛᱟᱹᱨ ᱨᱮ, ᱢᱚᱛᱞᱚᱵ ᱟᱯᱮ ᱚᱲᱟᱜ ᱦᱚᱲ ᱵᱷᱤᱛᱟᱹᱨ ᱨᱮ ᱟᱹᱵᱤᱱᱟᱜ ᱛᱤᱱ ᱡᱚᱠᱷᱚᱱ ᱯᱷᱟᱥᱴ ᱵᱷᱤᱰᱤᱭᱳ, ᱢᱚᱛᱞᱚᱵ ᱯᱷᱟᱥᱴ ᱢᱟ ᱵᱟᱝᱟ, ᱡᱟᱦᱟᱸ ᱵᱷᱤᱰᱤᱭᱳ ᱜᱮ ᱛᱤᱥ ᱨᱤᱞᱤᱡᱚᱜᱼᱟ, ᱛᱚ ᱡᱟᱹᱥᱛᱤ ᱚᱠᱚᱭ ᱯᱟᱵᱽᱞᱤᱥᱤᱴᱤᱭᱟ ᱠᱤ ᱦᱚᱸ ᱢᱟᱝᱜᱟᱞᱟᱜ ᱵᱷᱤᱰᱤᱭᱳ ᱦᱮᱡ ᱟᱠᱟᱱᱟ, ᱦᱟᱹᱱᱤ ᱱᱟᱹᱭ ᱴᱷᱮᱱ ᱥᱮᱭᱟᱨ ᱠᱚ, ᱚᱠᱚᱭ ᱡᱟᱹᱥᱛᱤ ᱮᱠᱥᱟᱭᱴᱮᱰ ᱮ ᱛᱟᱦᱮᱱᱟ ᱵᱷᱤᱰᱤᱭᱳ ᱧᱮᱞ? ᱟᱪᱪᱷᱟ, ᱚᱲᱟᱜ ᱦᱚᱲ᱾ ᱚᱲᱟᱜ ᱦᱚᱲ ᱵᱷᱤᱛᱟᱹᱨ ᱨᱮ᱾ ᱚᱱᱠᱟ ᱢᱟ ᱢᱚᱛᱞᱚᱵ ᱥᱮᱭᱟᱨ ᱢᱟ ᱵᱟᱹᱠᱤᱱ ᱥᱮᱭᱟᱨᱟ᱾ ᱵᱷᱟᱞᱮ ᱦᱳᱣᱟᱴᱥᱮᱯ, ᱵᱟᱵᱟ ᱛᱟᱹᱠᱤᱱ ᱦᱳᱣᱟᱴᱥᱮᱯ, ᱯᱷᱮᱥᱵᱩᱠ ᱫᱚ ᱵᱟᱝ, ᱦᱳᱣᱟᱴᱥᱮᱯ ᱠᱤᱱ ᱪᱟᱹᱞᱩᱭ ᱜᱮᱭᱟ᱾ ᱟᱨ ᱚᱲᱟᱜ ᱨᱮ ᱥᱢᱟᱨᱴ ᱴᱤᱵᱷᱤ ᱢᱮᱱᱟᱜ ᱜᱮᱭᱟ, ᱟᱫᱚ ᱟᱹᱠᱤᱱ ᱫᱚ ᱴᱤᱵᱷᱤ ᱠᱤᱱ ᱧᱮᱞᱟ ᱵᱟᱥ᱾ ᱦᱮᱸ, ᱟᱭᱟ ᱦᱟᱭ ᱵᱷᱤᱰᱤᱭᱳ᱾ ᱦᱮᱸ, ᱠᱟᱹᱡ ᱠᱩᱞᱤ ᱧᱚᱜ ᱜᱮᱭᱟ ᱠᱤ ᱵᱷᱤᱰᱤᱭᱳ ᱛᱤᱥᱮᱢ ᱟᱲᱟᱜ ᱠᱮᱜᱼᱟ? ᱟᱨ ᱛᱤᱥ ᱨᱤᱞᱤᱡᱚᱜᱼᱟ, ᱚᱠᱚᱭ ᱥᱟᱞᱟᱜ, ᱚᱠᱚᱭ ᱜᱨᱩᱯ ᱢᱮᱱᱟᱜ ᱠᱚᱣᱟ ᱥᱮ ᱵᱟᱝ, ᱠᱩᱲᱤ ᱠᱚ ᱢᱮᱱᱟᱜ ᱠᱚᱣᱟ ᱥᱮ ᱵᱟᱝ? ᱦᱮᱸ, ᱟᱫᱚ ᱤᱧ ᱵᱟᱵᱟ ᱫᱚ ᱢᱚᱛᱞᱚᱵ ᱡᱟᱦᱟᱸᱭ ᱴᱨᱮᱰᱤᱥᱚᱱᱟᱞ ᱥᱮᱨᱮᱧ ᱟᱹᱰᱤ ᱢᱟᱨᱟᱝ ᱯᱷᱮᱱ ᱠᱟᱱᱟᱭ, ᱢᱟᱝᱜᱟᱞ ᱦᱟᱸᱥᱫᱟ ᱡᱟᱦᱟᱸᱭ ᱥᱤᱝᱜᱟᱨ ᱠᱟᱱᱟᱭ, ᱟᱪᱪᱷᱟ, ᱟᱪᱪᱷᱟ᱾ ᱩᱱᱤ ᱟᱹᱰᱤ ᱢᱟᱨᱟᱝ ᱯᱷᱮᱱ ᱠᱟᱱᱟᱭ᱾ ᱟᱪᱪᱷᱟ᱾ ᱟᱨ ᱚᱱᱠᱟᱱᱟᱜ ᱥᱮᱨᱮᱧ ᱫᱚᱢᱮ ᱠᱩᱥᱤᱭᱟᱜᱼᱟ᱾ ᱴᱨᱮᱰᱤᱥᱚᱱᱟᱞ ᱢᱤᱭᱩᱡᱤᱠ ᱛᱟᱦᱮᱱ ᱠᱷᱟᱱ ᱫᱚ ᱟᱡ ᱥᱮᱨᱮᱧ ᱟᱸᱡᱚᱢ ᱠᱟᱛᱮ ᱜᱮ ᱢᱟᱲᱟᱝ ᱨᱮᱜᱮ ᱢᱮᱱᱟ ᱠᱤ ᱱᱚᱣᱟ ᱥᱮᱨᱮᱧ ᱫᱚ ᱦᱤᱴᱚᱜ ᱛᱟᱢᱟ ᱱᱟᱦᱟᱜ᱾ ᱟᱪᱪᱷᱟ, ᱟᱨ ᱚᱱᱟ ᱢᱟᱲᱟᱝ ᱨᱮᱜᱮ ᱞᱟᱹᱭ ᱤᱧᱟ᱾ ᱛᱚ ᱦᱤᱴ ᱦᱚᱸ ᱦᱩᱭᱩᱜ ᱜᱮᱭᱟ, ᱵᱟᱵᱟᱣᱟᱜ ᱠᱟᱛᱷᱟ ᱥᱟᱹᱨᱤᱜᱼᱟ ᱪᱮ ᱵᱟᱝ? ᱥᱟᱹᱨᱤ ᱜᱮᱭᱟ᱾ ᱟᱪᱪᱷᱟ, ᱟᱨ ᱟᱪᱪᱷᱟ᱾ ᱡᱟᱦᱟᱸ ᱨᱮ ᱜᱨᱩᱯ ᱥᱟᱞᱟᱜ ᱠᱩᱲᱤ ᱠᱚ ᱛᱟᱦᱮᱱᱟ, ᱚᱱᱟ ᱨᱮᱫᱚ ᱢᱮᱱᱟ, "ᱦᱮᱸ, ᱱᱚᱝᱠᱟᱱᱟᱜ ᱥᱮᱨᱮᱧ ᱫᱚ ᱪᱟᱞᱟᱜ ᱜᱮᱭᱟ᱾" ᱟᱪᱪᱷᱟ, ᱟᱪᱪᱷᱟ, ᱛᱚ ᱴᱷᱤᱠ ᱦᱮ᱾ ᱛᱚ ᱟᱵᱷᱤ ᱟᱯᱠᱳ ᱠᱮᱥᱟ ᱯᱷᱤᱞ ᱦᱳ ᱨᱟᱦᱟ ᱦᱮ? ᱢᱚᱛᱞᱚᱵ ᱱᱤᱛᱚᱝ ᱟᱹᱵᱤᱱ ᱪᱮᱫ ᱞᱮᱠᱟ ᱵᱤᱱ ᱵᱩᱡᱷᱟᱹᱣᱟ ᱠᱤ ᱢᱟᱲᱟᱝ ᱟᱜ ᱞᱟᱭᱤᱯᱷ ᱠᱷᱚᱱ ᱠᱚᱢᱯᱮᱭᱟᱨ ᱞᱮᱠᱷᱟᱱ ᱱᱤᱛᱚᱝ, ᱟᱨ ᱢᱟᱲᱟᱝ ᱟᱜ ᱠᱟᱛᱷᱟ ᱠᱚ ᱪᱤᱱᱛᱟᱹ ᱠᱟᱛᱮ ᱱᱤᱛᱚᱝ ᱛᱤᱱᱟᱹᱜ ᱦᱮᱯᱤ ᱯᱷᱤᱞ ᱵᱤᱱ ᱵᱩᱡᱷᱟᱹᱣᱟ ᱠᱤ ᱦᱟᱸ ᱭᱟᱨ ᱮᱠ ᱞᱟᱭᱤᱯᱷ ᱢᱤᱞᱟ? ᱢᱚᱛᱞᱚᱵ ᱚᱱᱟ ᱯᱷᱤᱞ ᱦᱤᱡᱩᱜ ᱜᱮᱭᱟ ᱠᱤ ᱢᱟᱲᱟᱝ ᱚᱠᱟ ᱞᱮᱠᱟ ᱞᱤᱧ ᱛᱟᱦᱮᱸ ᱠᱟᱱᱟ, ᱢᱟᱲᱟᱝ ᱡᱟᱵ ᱵᱮᱠ ᱰᱟᱱᱥᱟᱨ, ᱢᱚᱛᱞᱚᱵ ᱜᱨᱩᱯ ᱰᱟᱱᱥ, ᱜᱨᱩᱯ ᱞᱤᱧ ᱰᱟᱱᱥ ᱛᱟᱦᱮᱸᱫ, ᱩᱱ ᱡᱚᱠᱷᱚᱱᱟᱜ ᱞᱟᱭᱤᱯᱷ ᱥᱴᱟᱭᱤᱞ ᱟᱨ ᱱᱤᱛᱚᱜ ᱞᱟᱭᱤᱯᱷ ᱥᱴᱟᱭᱤᱞ ᱨᱮ ᱵᱚᱦᱩᱛ ᱰᱤᱯᱷᱟᱨᱮᱱᱥ ᱢᱮᱱᱟᱜᱼᱟ᱾ ᱟᱪᱪᱷᱟ, ᱟᱪᱪᱷᱟ᱾ ᱢᱚᱛᱞᱚᱵ ᱢᱟᱲᱟᱝ ᱪᱮᱫ ᱞᱮᱠᱟ ᱛᱟᱦᱮᱸᱫ, ᱢᱚᱛᱞᱚᱵ 10-20 ᱨᱩᱯᱤᱭᱟ ᱜᱮᱞᱮ ᱛᱟᱨᱟᱥᱛᱮ ᱛᱟᱦᱮᱸᱫ, ᱢᱚᱛᱞᱚᱵ ᱚᱱᱠᱟ ᱥᱤᱪᱩᱭᱮᱥᱚᱱ ᱛᱟᱦᱮᱸ ᱠᱟᱱᱟ, ᱵᱟᱦᱨᱮ ᱨᱮ ᱠᱚᱢᱯᱤᱴᱤᱥᱚᱱ ᱞᱮ ᱪᱟᱞᱟᱜ ᱛᱟᱦᱮᱸᱫ᱾ तो खाने के लिए पैसा नहीं रहता था, लेकिन अभी मतलब अपना खर्चा हम खुद करते हैं। यहाँ तक कि हम लोग जितना, मेरी वाइफ है और हम हैं, अभी बेबी भी है, न्यू बॉर्न बेबी। ᱛᱚ ᱱᱤᱛᱚᱜ ᱟᱞᱮ ᱢᱚᱛᱞᱚᱵ ᱤᱧ, ᱦᱳᱭ, ᱢᱚᱛᱞᱚᱵ ᱤᱧᱟᱹᱜ ᱯᱮ ᱦᱚᱲ ᱵᱟᱠᱷᱨᱟ ᱫᱚ ᱤᱧ ᱛᱮ ᱱᱤᱡᱮᱛᱮ ᱟᱨᱮᱧᱡᱽ ᱫᱟᱲᱮᱭᱟᱜᱼᱟᱹᱧ, ᱠᱟᱢᱟᱣ ᱫᱟᱲᱮᱭᱟᱜᱼᱟᱹᱧ᱾ ᱟᱪᱪᱷᱟ, ᱢᱚᱝᱜᱚᱞ ᱦᱟᱸᱥᱫᱟ ᱛᱤᱥ ᱟᱡᱟᱜ ᱱᱚᱣᱟ ᱡᱟᱨᱱᱤ ᱵᱷᱤᱛᱨᱤ ᱨᱮ ᱢᱤᱫ ᱫᱤᱱ ᱨᱮᱸᱜᱮᱡ ᱛᱮ ᱛᱟᱦᱮᱸ ᱠᱟᱱᱟ? ᱢᱚᱛᱞᱚᱵ ᱱᱚᱣᱟ ᱡᱟᱨᱱᱤ ᱵᱷᱤᱛᱨᱤ ᱱᱚᱝᱠᱟ ᱥᱤᱪᱩᱭᱮᱥᱚᱱ ᱦᱮᱡ ᱟᱠᱟᱱᱟ ᱠᱤ ᱯᱩᱭᱥᱟᱹ ᱵᱟᱹᱱᱩᱜᱼᱟ ᱟᱨ ᱡᱟᱦᱟᱸ ᱥᱮᱫ ᱵᱤᱱ ᱥᱮᱱ ᱟᱠᱟᱱᱟ ᱟᱨ ᱨᱮᱸᱜᱮᱡ ᱛᱮᱵᱤᱱ ᱛᱟᱦᱮᱸ ᱠᱟᱱᱟ? ᱵᱟᱝ, ᱟᱹᱰᱤ ᱫᱷᱟᱣ ᱚᱱᱠᱟ ᱦᱩᱭ ᱟᱠᱟᱱᱟ ᱥᱤᱪᱩᱭᱮᱥᱚᱱ, ᱟᱹᱰᱤ ᱫᱷᱟᱣ ᱦᱩᱭ ᱟᱠᱟᱱᱟ᱾ ᱢᱚᱛᱞᱚᱵ ᱵᱟᱦᱨᱮ ᱡᱟᱨᱱᱤ ᱠᱚᱨᱮ ᱟᱹᱰᱤ ᱠᱟᱹᱡ, ᱢᱚᱛᱞᱚᱵ ᱡᱟᱦᱟᱸ ᱞᱮᱠᱟ ᱯᱨᱳᱜᱨᱟᱢ ᱠᱚ ᱛᱟᱦᱮᱱᱟ ᱵᱟᱦᱨᱮ ᱵᱟᱦᱨᱮ, ᱛᱚ ᱠᱟᱵᱷᱤ ᱠᱟᱵᱷᱤ ᱚᱱᱠᱟ ᱥᱤᱪᱩᱭᱮᱥᱚᱱ ᱦᱤᱡᱩᱜᱼᱟ ᱥᱮ ᱟᱹᱵᱤᱱ ᱴᱷᱮᱱ ᱯᱩᱭᱥᱟᱹ ᱵᱟᱭ ᱛᱟᱦᱮᱱᱟ, ᱦᱮᱸ ᱥᱮ, ᱞᱮᱠᱤᱱ ᱨᱮᱸᱜᱮᱡ ᱠᱮᱵᱤᱱᱟ, ᱞᱮᱠᱤᱱ ᱪᱮᱫ ᱵᱤᱱ ᱪᱤᱠᱟᱹᱭᱟ? ᱞᱮᱠᱤᱱ ᱟᱹᱰᱤ ᱜᱟᱱ ᱡᱷᱮᱞᱟᱣ ᱦᱩᱭ ᱟᱠᱟᱱᱟ, ᱛᱚᱵᱮ ᱥᱮ ᱱᱟᱦᱟᱜ ᱱᱤᱛᱚᱜ ᱟᱹᱵᱤᱱ ᱱᱚᱰᱮ ᱵᱤᱱ ᱛᱤᱸᱜᱩ ᱟᱠᱟᱱᱟ, ᱟᱹᱞᱤᱧ ᱦᱚᱸ ᱟᱹᱵᱤᱱ ᱥᱟᱞᱟᱜ ᱱᱚᱝᱠᱟ ᱵᱤᱱ ᱨᱚᱲ ᱠᱟᱱᱟ᱾ ᱟᱪᱪᱷᱟ, ᱴᱷᱤᱠ ᱜᱮᱭᱟ᱾ ᱛᱚ ᱟᱹᱵᱤᱱ ᱟᱨ ᱯᱷᱤᱪᱟᱨ ᱯᱷᱤᱞᱢ ᱴᱳᱴᱟᱞ ᱛᱤᱱᱟᱹᱜ ᱴᱤ ᱵᱤᱱ ᱠᱚᱨᱟᱣ ᱟᱠᱟᱫᱟ ᱱᱤᱛᱚᱝ ᱫᱷᱟᱹᱵᱤᱡ? ᱯᱷᱤᱪᱟᱨ ᱯᱷᱤᱞᱢ ᱫᱚ ᱵᱟᱨᱭᱟ ᱱᱟᱦᱟᱜ᱾ ᱢᱤᱫᱴᱤᱡ ᱫᱚ ᱥᱚᱵᱚᱨᱱᱟᱠᱷᱟ ᱥᱤᱨᱩᱵᱟᱞᱤ, ᱚᱱᱟ ᱨᱮᱫᱚ ᱥᱟᱯᱳᱨᱴᱤᱝ ᱨᱮᱞᱤᱧ ᱛᱟᱦᱮᱸ ᱠᱟᱱᱟ ᱱᱟᱦᱟᱜ᱾ ᱟᱨ ᱟᱫᱣᱟ ᱟᱸᱥ, ᱚᱱᱟ ᱫᱚ ᱱᱟᱦᱟᱜ ᱱᱤᱛᱚᱜ ᱫᱷᱟᱹᱵᱤᱡ ᱛᱮ ᱥᱠᱨᱤᱱ ᱫᱚ ᱦᱩᱭ ᱟᱠᱟᱱᱟ, ᱵᱳᱠᱟᱨᱳ ᱠᱚᱨᱮ ᱠᱚ ᱫᱮᱠᱷᱟᱣ ᱟᱠᱟᱫᱼᱟ᱾ ᱟᱫᱚ ᱟᱵᱚ ᱱᱟᱦᱟᱜ ᱱᱤᱭᱟᱨᱮᱥᱴ ᱫᱚ ᱱᱟᱦᱟᱜ ᱱᱚᱣᱟ ᱡᱟᱢᱥᱮᱫᱽᱯᱩᱨ ᱮᱨᱤᱭᱟ ᱫᱚ ᱱᱟᱦᱟᱜ ᱟᱹᱣᱨᱤ ᱜᱮ᱾ ᱛᱚ ᱫᱮᱠᱷᱟᱣ ᱦᱩᱭᱩᱜᱼᱟ ᱟᱹᱰᱤ ᱪᱟᱬ᱾ ᱟᱨ ᱟᱯᱠᱟᱢᱤᱝ ᱠᱤᱪᱷᱩ ᱢᱩᱵᱷᱤ ᱦᱮᱱᱟᱜᱼᱟ ᱟᱵᱤᱱᱟᱜ ᱠᱤ? ᱟᱯᱠᱟᱢᱤᱝ ᱢᱩᱵᱷᱤ ᱵᱟᱠᱷᱨᱟ ᱫᱚ ᱱᱟᱦᱟᱜ ᱠᱚ ᱢᱮᱱ ᱵᱟᱲᱟᱭᱮᱫ ᱛᱟᱦᱮᱸᱫ, ᱞᱮᱠᱤᱱ ᱯᱷᱟᱭᱱᱟᱞ ᱨᱤᱯᱳᱨᱴ ᱱᱟᱦᱟᱜ ᱟᱹᱣᱨᱤ ᱦᱤᱡᱩᱜᱼᱟ, ᱞᱮᱠᱤᱱ ᱦᱩᱭ ᱫᱟᱲᱮᱭᱟᱜᱼᱟ ᱱᱟᱦᱟᱜ᱾ ᱟᱪᱪᱷᱟ, ᱱᱤᱛᱚᱝ ᱞᱟᱥᱴ 3-2 ᱢᱟᱱᱛᱷ ᱦᱩᱭᱮᱱᱟ ᱠᱤ ᱢᱚᱝᱜᱚᱞ ᱦᱟᱸᱥᱫᱟ ᱵᱟᱦᱟᱨ ᱪᱮᱱᱮᱞ ᱨᱮ ᱩᱱᱟᱹᱜ ᱵᱟᱹᱠᱤᱱ ᱧᱮᱞᱚᱜ ᱠᱟᱱᱟ᱾ ᱱᱤᱡᱮᱨᱟᱜ ᱢᱤᱫᱴᱟᱝ ᱟᱹᱞᱤᱧ ᱞᱤᱧ ᱞᱟᱹᱭ ᱟᱯᱮᱭᱟ ᱠᱤ ᱚᱯᱷᱤᱥᱤᱭᱟᱞ ᱪᱮᱱᱮᱞ ᱦᱮᱱᱟᱜ ᱢᱚᱝᱜᱚᱞ ᱦᱟᱸᱥᱫᱟ ᱚᱯᱷᱤᱥᱤᱭᱟᱞ, ᱰᱤᱥᱠᱨᱤᱯᱥᱚᱱ ᱨᱮ ᱦᱟᱸᱜ ᱞᱤᱝᱠ ᱤᱧ ᱮᱢᱟ, ᱪᱮᱠ ᱯᱮ, ᱟᱹᱠᱤᱱᱟᱜ ᱠᱟᱱᱟ ᱱᱚᱣᱟ ᱫᱚ᱾ ᱛᱚ ᱡᱟᱹᱥᱛᱤ ᱫᱚ ᱚᱱᱟ ᱨᱮᱜᱮ ᱵᱷᱤᱰᱤᱭᱳ ᱦᱤᱡᱩᱜ ᱠᱟᱱᱟ, ᱪᱮᱫ ᱚᱱᱟ ᱵᱤᱥᱚᱭ ᱨᱤᱡᱤᱱ? ᱢᱚᱛᱞᱚᱵ ᱨᱤᱡᱚᱱ ᱫᱚ ᱪᱮᱫ ᱞᱮᱠᱟ ᱠᱤ ᱟᱹᱞᱤᱧ ᱱᱤᱛᱚᱜ ᱵᱟᱦᱨᱮ ᱪᱟᱞᱟᱣ ᱨᱮᱭᱟᱜ ᱩᱱᱟᱹᱜ ᱥᱚᱢᱚᱭ ᱵᱟᱹᱞᱤᱧ ᱧᱟᱢᱮᱫᱼᱟ, ᱦᱮᱸ ᱪᱮ? ᱥᱚᱵᱥᱮ ᱵᱟᱞᱤ ᱵᱟᱛ ᱛᱚ ᱚᱱᱟ ᱠᱟᱱᱟ᱾ ᱟᱨ ᱥᱮᱠᱮᱱᱰ ᱫᱚ ᱠᱤ ᱪᱮᱫ ᱞᱮᱠᱟ, ᱟᱹᱞᱤᱧ ᱱᱤᱡᱮᱛᱮ ᱠᱚᱱᱴᱮᱱᱴ ᱛᱮᱭᱟᱨ ᱨᱮ ᱟᱹᱞᱤᱧ ᱵᱮᱥ ᱞᱤᱧ ᱵᱩᱡᱷᱟᱹᱣᱮᱫᱼᱟ᱾ ᱟᱪᱪᱷᱟ, ᱟᱪᱪᱷᱟ᱾ ᱢᱚᱛᱞᱚᱵ ᱟᱹᱞᱤᱧ ᱦᱤᱥᱟᱹᱵ ᱛᱮ ᱥᱮᱨᱮᱧ ᱞᱤᱧ ᱵᱟᱪᱷᱟᱣᱮᱫᱼᱟ, ᱟᱹᱞᱤᱧ ᱦᱤᱥᱟᱹᱵ ᱛᱮ ᱥᱩᱴ ᱦᱩᱭᱩᱜ ᱠᱟᱱᱟ᱾ ᱵᱷᱟᱞᱮ ᱠᱷᱚᱨᱪᱟ ᱦᱩᱭᱩᱜ ᱠᱟᱱᱟ, ᱚᱱᱟ ᱟᱞᱟᱜᱽ ᱵᱟᱛ ᱠᱟᱱᱟ᱾ ᱞᱮᱠᱤᱱ ᱡᱚ ᱵᱷᱤ ᱦᱮ ᱟᱯᱱᱮ ᱚᱱᱩᱥᱟᱨ ᱦᱟᱢ ᱠᱟᱨ ᱥᱟᱠᱛᱮ ᱦᱮᱸ᱾ ᱡᱮ ᱢᱚᱛᱞᱚᱵ ᱡᱟᱦᱟᱸ ᱛᱤᱱᱟᱹᱜ ᱤᱧ ᱠᱚᱱᱴᱮᱱᱴ ᱤᱧ ᱠᱷᱚᱡᱚᱜ ᱠᱟᱱᱟ, ᱦᱩᱭ ᱫᱟᱲᱮᱭᱟᱜᱼᱟ ᱱᱟᱦᱟᱜ ᱠᱤ ᱢᱚᱛᱞᱚᱵ ᱫᱷᱤᱨᱮ ᱫᱷᱤᱨᱮ ᱱᱟᱦᱟᱜ ᱟᱵᱚ ᱢᱚᱛᱞᱚᱵ ᱪᱮᱫ ᱞᱮᱠᱟ ᱠᱚᱱᱴᱮᱱᱴ ᱱᱟᱦᱟᱜ ᱟᱵᱚ ᱵᱮᱥ ᱨᱮᱭᱟᱜ ᱵᱚ ᱪᱮᱥᱴᱟᱭᱟ, ᱦᱮᱸ ᱥᱮ? ᱢᱚᱛᱞᱚᱵ ᱡᱟᱦᱟᱸ ᱞᱮᱠᱟ ᱱᱤᱛᱚᱜ 5D shoot ᱦᱩᱭᱩᱜ ᱠᱟᱱᱟ, ᱟᱜᱮ ᱵᱞᱮᱠ ᱢᱮᱡᱤᱠ ᱵᱚ ᱥᱩᱴᱟ᱾ ᱟᱪᱪᱷᱟ, ᱛᱟᱨᱯᱚᱨᱮ ᱨᱮᱰ ᱛᱮᱦᱚᱸ ᱵᱚᱱ ᱥᱩᱴᱟ᱾ ᱦᱳᱭ᱾ ᱵᱟᱝ, ᱵᱞᱮᱠ ᱢᱮᱡᱤᱠ ᱫᱚ ᱱᱤᱛᱚᱜ ᱥᱩᱴ ᱮᱫ ᱜᱮᱭᱟ ᱠᱚ᱾ ᱦᱳᱭ᱾ ᱟᱹᱰᱤ ᱜᱟᱱ ᱰᱮᱵᱷᱞᱚᱯ ᱮᱱᱟ᱾ ᱛᱚ ᱟᱹᱵᱤᱱ ᱦᱤᱥᱟᱹᱵ ᱛᱮ ᱟᱨ ᱪᱮᱫ ᱠᱚ ᱰᱮᱵᱷᱞᱚᱯᱢᱮᱱᱴ ᱫᱚᱨᱠᱟᱨ ᱠᱤ ᱤᱱᱰᱟᱥᱴᱨᱤ ᱨᱮ ᱟᱵᱚᱣᱟᱜ? ᱥᱚᱵᱥᱮ ᱯᱮᱦᱞᱮ ᱫᱚ ᱦᱩᱭᱩᱜ ᱠᱟᱱᱟ ᱡᱟᱦᱟᱸ ᱥᱩᱴ ᱨᱮᱭᱟᱜ ᱵᱟᱨᱮᱛᱮ, ᱥᱩᱴᱤᱝ ᱨᱮ ᱟᱹᱰᱤ ᱜᱟᱱ ᱠᱟᱹᱢᱤ ᱢᱮᱱᱟᱜᱼᱟ ᱱᱤᱛᱚᱜ ᱦᱚᱸ᱾ ᱞᱟᱭᱴᱤᱝ ᱠᱚ ᱵᱟᱵᱚ ᱤᱭᱩᱡᱽ ᱮᱜᱼᱟ, ᱞᱟᱭᱴᱤᱝ ᱵᱚᱦᱚᱛ ᱡᱟᱹᱨᱩᱨᱤ ᱜᱮᱭᱟ᱾ ᱵᱤᱱᱟ ᱞᱟᱭᱤᱴ ᱠᱟ ᱠᱩᱪ ᱱᱟᱦᱤ ᱦᱳᱛᱟ᱾ ᱟᱨ ᱥᱯᱮᱥᱟᱞ ᱞᱳᱠᱮᱥᱚᱱᱥ, ᱦᱮ ᱱᱟ? ᱟᱨ ᱱᱤᱛᱚᱜ ᱡᱩᱫᱤ ᱚᱰᱤᱭᱮᱱᱥ ᱟᱵᱚ ᱱᱚᱣᱟ ᱟᱵᱚ ᱥᱟᱱᱛᱟᱲᱤ ᱤᱱᱰᱟᱥᱴᱨᱤ ᱵᱟᱧᱪᱟᱣ ᱨᱮᱭᱟᱜ ᱢᱮᱱᱟᱜᱼᱟ, ᱮᱱᱠᱷᱟᱱ ᱫᱚ ᱵᱷᱤᱰᱤᱭᱳ ᱠᱷᱩᱵ ᱥᱮᱭᱟᱨ ᱯᱮ, ᱦᱮᱸ ᱥᱮ? ᱟᱨ ᱠᱷᱩᱵ ᱞᱟᱭᱤᱠ ᱯᱮ, ᱟᱨ ᱵᱷᱤᱰᱤᱭᱳ ᱫᱚ ᱟᱫᱷᱟ ᱫᱚ ᱵᱟᱵᱚ ᱧᱮᱞᱟ, ᱯᱩᱨᱟᱹ ᱧᱮᱞ ᱯᱮ᱾ ᱪᱤᱠᱟᱛᱮ ᱚᱱᱟᱛᱮ ᱯᱩᱨᱟᱹ ᱧᱮᱞ ᱞᱮᱠᱷᱟᱱ ᱪᱤᱠᱟᱹᱜᱼᱟ ᱠᱤ ᱵᱷᱤᱰᱤᱭᱳ ᱨᱮᱭᱟᱜ ᱨᱤᱴᱮᱱᱥᱚᱱ ᱪᱮᱫ ᱠᱚ ᱢᱮᱱᱟ, ᱨᱤᱴᱮᱱᱥᱚᱱ ᱥᱮ ᱪᱮᱫ ᱠᱚ ᱢᱮᱱᱟ, ᱚᱰᱤᱭᱮᱱᱥ ᱨᱤᱴᱮᱱᱥᱚᱱ, ᱦᱮᱸ, ᱰᱷᱮᱨᱚᱜᱼᱟ᱾ ᱚᱱᱟ ᱰᱷᱮᱨᱚᱜᱼᱟ᱾ ᱮᱱᱠᱷᱟᱱ ᱫᱚ ᱵᱷᱤᱰᱤᱭᱳ ᱵᱷᱟᱭᱨᱟᱞ ᱨᱮᱭᱟᱜ ᱪᱟᱱᱥ ᱛᱟᱦᱮᱱᱟ᱾ ᱟᱨ ᱵᱷᱟᱭᱨᱟᱞᱚᱜ ᱠᱷᱟᱱ ᱪᱮᱫ ᱞᱮᱠᱟ ᱠᱚᱱᱴᱮᱱᱴ ᱠᱨᱤᱭᱮᱴᱟᱨ ᱴᱷᱮᱱ ᱯᱩᱭᱥᱟᱹ ᱦᱤᱡᱩᱜᱼᱟ, ᱦᱮᱸ ᱪᱮ? ᱟᱨ ᱚᱱᱟ ᱯᱩᱭᱥᱟᱹ ᱛᱮᱜᱮ ᱦᱩᱭ ᱫᱟᱲᱮᱭᱟᱜᱼᱟ ᱠᱤ ᱠᱨᱤᱭᱮᱴᱟᱨ ᱡᱟᱦᱟᱸᱭ ᱢᱮᱱᱟᱭᱟ ᱟᱨᱚ ᱵᱮᱥ ᱛᱮᱭᱟᱨ ᱨᱮᱭᱟᱜ ᱪᱮᱥᱴᱟᱭᱟ, ᱦᱮᱸ ᱪᱮ? ᱚᱱᱟᱜᱮ᱾ ᱮᱱᱛᱮ ᱨᱮᱦᱚᱸ ᱱᱤᱛᱚᱝ ᱟᱹᱰᱤ ᱜᱟᱱ ᱰᱮᱵᱷᱞᱚᱯᱢᱮᱱᱴ ᱟᱠᱟᱱᱟ ᱠᱤ ᱟᱯᱮ ᱠᱚᱦᱚᱸ ᱚᱰᱤᱭᱮᱱᱥ ᱤᱧ ᱞᱟᱹᱭ ᱟᱯᱮ ᱠᱤ ᱡᱚᱛᱚ ᱡᱟᱦᱟᱸᱭ ᱜᱮ ᱵᱷᱤᱰᱤᱭᱳ ᱵᱮᱱᱟᱣᱮᱫᱼᱟ, ᱵᱮᱥ ᱫᱷᱚᱨᱚ ᱢᱤᱫᱴᱟᱝ ᱵᱷᱤᱰᱤᱭᱳ ᱢᱤᱫ ᱦᱚᱲ ᱵᱮᱱᱟᱣᱮᱫᱼᱟ, ᱵᱮᱥ ᱵᱮᱱᱟᱣ ᱧᱮᱞ ᱯᱮ, ᱟᱨ ᱵᱮᱥ ᱠᱚᱢᱮᱱᱴ ᱦᱚᱸ ᱮᱢᱟᱭ ᱯᱮ ᱠᱤ ᱵᱮᱥ ᱱᱚᱣᱟ ᱥᱟᱡᱮᱥᱚᱱ ᱮᱢᱟᱭ ᱯᱮ᱾ ᱡᱟᱦᱟᱸᱭ ᱡᱟᱦᱟᱸ ᱪᱮᱱᱮᱞ ᱜᱮ ᱦᱩᱭᱮᱱ, ᱟᱨ ᱟᱵᱚᱣᱟᱜ ᱤᱱᱰᱟᱥᱴᱨᱤ ᱟᱨ ᱠᱟᱹᱴᱤᱡ ᱟᱨᱦᱚᱸ ᱟᱹᱰᱤ ᱜᱟᱱ ᱞᱟᱦᱟ ᱥᱮᱫ ᱥᱮᱱᱚᱜ ᱫᱚᱨᱠᱟᱨ, ᱡᱟᱦᱟᱸ ᱛᱤᱱᱟᱹᱜ ᱦᱮᱱᱟᱜ ᱚᱱᱟ ᱠᱷᱚᱱ ᱟᱨᱦᱚᱸ 50% ᱞᱟᱦᱟᱜ ᱢᱟ᱾ ᱦᱳᱭ, ᱟᱨ ᱟᱹᱞᱤᱧᱟᱜ ᱪᱮᱱᱮᱞ ᱨᱮᱦᱚᱸ 96,000 ᱦᱟᱸᱜ ᱦᱩᱭᱩᱜ ᱞᱟᱹᱜᱤᱫ, ᱦᱩᱭᱱᱟ ᱠᱚ ᱯᱟᱞᱮ᱾ ᱟᱪᱪᱷᱟ, ᱛᱚ 10K ᱦᱚᱸ ᱟᱹᱰᱤ ᱞᱟᱜᱮ ᱦᱟᱸᱜ᱾ ᱛᱚ ᱪᱟᱬᱮ ᱫᱷᱟᱨᱟ ᱥᱮᱴᱮᱨ ᱯᱮ, ᱦᱮᱸ ᱪᱮ, ᱥᱟᱵᱥᱠᱨᱟᱭᱤᱵ ᱯᱮ ᱛᱟᱵᱚᱱ᱾ ᱟᱨ ᱦᱟᱸᱜ ᱵᱮᱥ ᱵᱮᱥ ᱵᱷᱤᱰᱤᱭᱳ ᱦᱚᱸ ᱥᱮᱴᱮᱨᱚᱜ ᱜᱮᱭᱟ ᱱᱟᱦᱟᱜ ᱱᱚᱝᱠᱟ ᱜᱮ᱾ ᱟᱪᱪᱷᱟ᱾ ᱟᱪᱪᱷᱟ, ᱢᱚᱝᱜᱚᱞ ᱫᱟ, ᱟᱹᱵᱤᱱᱟᱜ ᱠᱟᱹᱴᱤᱡ ᱞᱟᱵᱷ ᱥᱴᱳᱨᱤ ᱞᱮ ᱟᱸᱡᱚᱢᱟ, ᱚᱠᱚᱭ ᱦᱚᱸ ᱚᱰᱤᱭᱮᱱᱥ ᱵᱟᱠᱚ ᱟᱸᱡᱚᱢ ᱟᱠᱟᱫᱼᱟ ᱠᱤ ᱪᱮᱫ ᱞᱮᱠᱟᱨᱮ ᱠᱤ ᱢᱮᱨᱮᱡᱽ ᱦᱩᱭᱮᱱᱟ ᱟᱹᱵᱤᱱᱟᱜ? ᱯᱩᱭᱞᱩ ᱧᱮᱯᱮᱞ ᱚᱠᱟᱨᱮ ᱦᱩᱭ ᱞᱮᱱᱟ ᱠᱤ ᱪᱮᱫ ᱞᱮᱠᱟ? ᱯᱩᱭᱞᱩ ᱧᱮᱯᱮᱞ ᱫᱚ ᱠᱚᱞᱮᱡᱽ ᱵᱟᱦᱨᱮ ᱨᱮᱜᱮ᱾ ᱟᱪᱪᱷᱟ, ᱟᱪᱪᱷᱟ᱾ ᱦᱳᱭ, ᱠᱚᱞᱮᱡᱽ ᱵᱟᱦᱨᱮ ᱨᱮᱜᱮ᱾ ᱟᱨ ᱡᱟᱹᱥᱛᱤ ᱫᱤᱱ ᱵᱟᱭ ᱦᱩᱭ ᱞᱮᱱᱟ᱾ ᱢᱚᱛᱞᱚᱵ 4-5 ᱢᱟᱹᱦᱱᱟᱹ ᱨᱮᱜᱮ ᱢᱮᱨᱮᱡᱽ᱾ ᱢᱮᱨᱮᱡᱽ ᱦᱩᱭᱱᱟ᱾ ᱢᱚᱛᱞᱚᱵ ᱡᱟᱵ ᱥᱤᱡᱚᱱ, ᱢᱚᱛᱞᱚᱵ 2000, ᱢᱚᱛᱞᱚᱵ ᱥᱟᱞ ᱨᱮᱭᱟᱜ ᱯᱮᱦᱞᱟ ᱥᱩᱨᱩᱣᱟᱛᱤ ᱛᱟᱦᱮᱸ ᱠᱟᱱᱟ᱾ ᱟᱪᱪᱷᱟ᱾ ᱯᱮᱦᱞᱟ ᱥᱟᱞ ᱨᱮᱜᱮ ᱯᱨᱚᱯᱳᱡᱽ ᱞᱮᱫᱮᱭᱟᱹᱧ᱾ ᱟᱪᱪᱷᱟ᱾ ᱚᱠᱟ ᱴᱟᱭᱤᱢ ᱨᱮ? ᱵᱷᱮᱞᱮᱱᱴᱟᱭᱤᱱ ᱰᱮ? ᱵᱟᱝ᱾ Normal day? 1 ᱡᱟᱱᱩᱣᱟᱨᱤ᱾ ᱟᱪᱪᱷᱟ, 1 ᱡᱟᱱᱩᱣᱟᱨᱤ, ᱱᱤᱭᱩ ᱤᱭᱟᱨ ᱨᱮ᱾ ᱦᱮᱸ, ᱱᱤᱭᱩ ᱤᱭᱟᱨ ᱨᱮ᱾ ᱟᱪᱪᱷᱟ, ᱟᱪᱪᱷᱟ᱾ 1 ᱡᱟᱱᱩᱣᱟᱨᱤ ᱨᱮ ᱯᱨᱚᱯᱳᱡᱽ ᱦᱩᱭ ᱞᱮᱱᱟ ᱟᱨ 29 ᱢᱮ ᱨᱮ ᱥᱟᱫᱤ ᱦᱩᱭᱱᱟ᱾ ᱥᱟᱫᱤ ᱦᱩᱭᱱᱟ᱾ ᱛᱚ ᱟᱹᱠᱤᱱ ᱦᱚᱸ ᱢᱤᱫᱴᱟᱝ, ᱛᱤᱱᱟᱹᱜ ᱴᱤ ᱵᱷᱤᱰᱤᱭᱳ ᱨᱮᱠᱤᱱ ᱠᱟᱹᱢᱤ ᱟᱠᱟᱫ? ᱟᱹᱞᱤᱧ ᱢᱟ ᱢᱤᱫᱴᱟᱝ ᱜᱮᱞᱤᱧ ᱧᱮᱞ ᱵᱟᱝᱟ, ᱟᱠᱟᱫ᱾ ᱟᱹᱠᱤᱱ ᱫᱚ ᱢᱤᱫᱴᱤᱡ ᱵᱷᱤᱰᱤᱭᱳ ᱨᱮᱠᱤᱱ ᱠᱟᱹᱢᱤ ᱟᱠᱟᱫᱼᱟ᱾ ᱟᱨ ᱢᱤᱫᱴᱤᱡ ᱵᱷᱤᱰᱤᱭᱳ ᱛᱟᱦᱮᱸ ᱠᱟᱱᱟ, ᱚᱱᱟ ᱫᱚ ᱢᱮᱱᱟᱜᱼᱟ ᱯᱟᱞᱮ ᱟᱹᱞᱤᱧ ᱴᱷᱮᱱ ᱱᱤᱛᱚᱜ ᱱᱟᱦᱟᱜ᱾ ᱚᱱᱟ ᱫᱚ ᱮᱭᱥᱮ ᱜᱮ ᱢᱤᱫ ᱫᱟᱬᱟᱱ ᱞᱮ ᱪᱟᱞᱟᱣ ᱞᱮᱱᱟ, ᱦᱮᱸ ᱪᱮ, ᱯᱮᱲᱟ ᱚᱲᱟᱜ ᱞᱮ ᱪᱟᱞᱟᱣ ᱞᱮᱱᱟ᱾ ᱛᱚ ᱩᱱ ᱡᱚᱠᱷᱚᱱ ᱟᱹᱞᱤᱧ ᱮᱠᱴᱚᱨ ᱫᱚ ᱱᱟᱦᱟᱜ ᱵᱟᱹᱞᱤᱧ ᱛᱟᱦᱮᱸ ᱠᱟᱱᱟ ᱚᱱᱠᱟ ᱫᱚ᱾ ᱛᱚ ᱩᱱ ᱡᱚᱠᱷᱚᱱ ᱵᱷᱤᱰᱤᱭᱳ ᱞᱮ ᱛᱮᱭᱟᱨᱮᱫ ᱛᱟᱦᱮᱸᱫ, ᱮᱭᱥᱮ ᱜᱮ ᱤᱭᱟᱹ ᱵᱟᱞᱟ ᱥᱳᱱᱤᱭᱟᱜ ᱤᱭᱟᱹ ᱠᱮᱢᱮᱨᱟ ᱛᱟᱦᱮᱸ ᱠᱟᱱᱟ, ᱠᱩᱞ ᱯᱤᱠᱥ ᱵᱟᱞᱟ᱾ ᱟᱪᱪᱷᱟ, ᱟᱪᱪᱷᱟ᱾ ᱛᱚ ᱚᱱᱟ ᱛᱮᱞᱮ ᱛᱮᱭᱟᱨᱮᱫ ᱛᱟᱦᱮᱸᱫ ᱵᱷᱤᱰᱤᱭᱳ᱾ ᱛᱚ ᱮᱭᱥᱮ ᱜᱮ ᱴᱨᱟᱭ ᱵᱟᱲᱟ ᱦᱩᱭᱩᱜ ᱠᱟᱱ ᱛᱟᱦᱮᱸᱫ ᱩᱱ ᱡᱚᱠᱷᱚᱱ᱾ ᱛᱚ ᱤᱱᱟᱹ ᱯᱚᱨᱛᱮ ᱡᱚᱵ ᱱᱚᱣᱟ ᱦᱮᱡ ᱮᱱᱟ, ᱤᱱᱟᱹ ᱯᱚᱨᱛᱮ ᱫᱚ ᱵᱟᱥ᱾ ᱢᱟᱲᱟᱝ ᱫᱚ ᱟᱹᱞᱤᱧᱟᱜ ᱪᱮᱱᱮᱞ ᱨᱮ ᱵᱞᱚᱜᱤᱝ ᱞᱤᱧ ᱟᱲᱟᱜᱮᱫ ᱛᱟᱦᱮᱸᱫ᱾ ᱛᱚ ᱤᱱᱟᱹ ᱯᱚᱨᱛᱮ ᱪᱤᱠᱟᱹᱭᱮᱱᱟ ᱥᱮ ᱠᱤ ᱱᱤᱛᱚᱜ ᱨᱩᱞ ᱠᱚ ᱪᱮᱧᱡᱽ ᱟᱠᱟᱫᱼᱟ ᱠᱤ ᱡᱩᱫᱤ ᱟᱹᱵᱤᱱᱟᱜ ᱢᱤᱭᱩᱡᱤᱠ ᱵᱷᱤᱰᱤᱭᱳ ᱪᱮᱱᱮᱞ ᱠᱟᱱᱟ, ᱮᱱᱠᱷᱟᱱ ᱫᱚ ᱟᱹᱵᱤᱱ ᱫᱚ ᱢᱤᱭᱩᱡᱤᱠ ᱵᱷᱤᱰᱤᱭᱳ ᱪᱮᱱᱮᱞ ᱜᱮ ᱛᱮᱭᱟᱨ ᱵᱤᱱ᱾ ᱛᱮᱭᱟᱨ ᱵᱤᱱ᱾ ᱟᱨ ᱡᱩᱫᱤ ᱵᱞᱚᱜᱤᱝ ᱪᱮᱱᱮᱞ ᱵᱤᱱ ᱛᱮᱭᱟᱨᱮᱜᱼᱟ, ᱮᱱᱠᱷᱟᱱ ᱫᱚ ᱵᱞᱚᱜᱤᱝ ᱜᱮ ᱰᱟᱞᱟᱣ ᱵᱤᱱ᱾ ᱟᱪᱪᱷᱟ᱾ ᱵᱟᱠᱷᱟᱱ ᱫᱚ ᱟᱹᱵᱤᱱ ᱪᱮᱱᱮᱞ ᱨᱮ ᱵᱮᱱ ᱫᱟᱲᱮᱭᱟᱵᱮᱱᱟ ᱠᱚ᱾ ᱟᱪᱪᱷᱟ, ᱟᱪᱪᱷᱟ᱾ ᱚᱱᱟ ᱠᱷᱟᱹᱛᱤᱨ ᱟᱹᱞᱤᱧᱟᱜ ᱢᱤᱫᱴᱤᱡ ᱵᱞᱚᱜᱤᱝ ᱪᱮᱱᱮᱞ ᱦᱟᱸᱜ ᱞᱤᱧ ᱠᱷᱩᱞᱟᱹᱣ ᱟᱠᱟᱫᱼᱟ, ᱢᱤᱫᱴᱤᱡ ᱦᱟᱸᱜ ᱟᱨᱚ ᱞᱤᱧ ᱛᱮᱭᱟᱨᱟ ᱱᱟᱦᱟᱜ᱾ ᱠᱚᱱᱴᱤᱱᱤᱭᱩ ᱵᱞᱚᱜᱤᱝ, ᱦᱳᱭ᱾ ᱵᱞᱚᱜᱤᱝ᱾ ᱠᱚᱱᱴᱤᱱᱤᱭᱩ ᱦᱩᱭᱩᱜᱼᱟ ᱱᱟᱦᱟᱜ᱾ ᱛᱚ ᱱᱚᱣᱟ ᱨᱮᱫᱚ ᱱᱟᱦᱟᱜ ᱚᱯᱷᱤᱥᱤᱭᱟᱞ ᱪᱮᱱᱮᱞ ᱵᱷᱤᱰᱤᱭᱳ ᱜᱮ ᱱᱟᱦᱟᱜ ᱦᱤᱡᱩᱜᱼᱟ᱾ ᱢᱤᱭᱩᱡᱤᱠ ᱵᱷᱤᱰᱤᱭᱳ, ᱦᱳᱭ, ᱢᱤᱭᱩᱡᱤᱠ ᱵᱷᱤᱰᱤᱭᱳ᱾ ᱟᱞᱵᱟᱢ ᱠᱚ᱾ ᱟᱨ ᱦᱟᱱᱟ ᱨᱮᱫᱚ ᱠᱷᱟᱹᱞᱤ ᱵᱞᱚᱜᱤᱝ, ᱡᱟᱦᱟᱸ ᱥᱮᱫ ᱢᱚᱝᱜᱚᱞ ᱫᱟ ᱡᱟᱦᱟᱸ ᱥᱮᱫ ᱠᱤᱱ ᱥᱮᱱᱚᱜ ᱠᱟᱱᱟ ᱯᱟᱨ ᱰᱮ ᱨᱮᱭᱟᱜ, ᱯᱟᱨ ᱰᱮ ᱵᱟᱝᱠᱷᱟᱱ ᱩᱭᱤᱠᱞᱤ ᱡᱟᱦᱟᱸ ᱥᱮᱫ ᱜᱮ ᱫᱟᱬᱟᱱ ᱠᱤᱱ ᱥᱮᱱᱚᱜ ᱠᱟᱱᱟ, ᱟᱹᱠᱤᱱᱟᱜ ᱰᱮᱞᱤ ᱞᱟᱭᱤᱯᱷ ᱯᱮ ᱯᱷᱚᱞᱳ ᱫᱟᱲᱮᱭᱟᱜᱼᱟ, ᱪᱮᱫ ᱠᱤᱱ ᱪᱮᱠᱟᱭᱮᱫᱼᱟ ᱢᱚᱝᱜᱚᱞ ᱫᱟ᱾ ᱠᱤᱪᱷᱩ ᱢᱟ ᱯᱷᱮᱠ ᱮᱠᱟᱣᱩᱱᱴ ᱠᱚᱦᱚᱸ ᱯᱷᱮᱥᱵᱩᱠ ᱨᱮᱠᱚ ᱤᱭᱟᱹᱭᱮᱫᱼᱟ ᱠᱤᱱ, ᱦᱳᱭ, ᱦᱳᱭ᱾ ᱱᱤᱛᱚᱜ ᱦᱟᱸᱰᱮ ᱱᱟᱰᱮ, ᱛᱚ ᱚᱱᱟ ᱡᱤᱱᱤᱥᱴᱟ ᱵᱟᱭ ᱦᱩᱭᱩᱜᱼᱟ᱾ ᱟᱯᱮ ᱥᱚᱛᱚᱱᱛᱨᱚ ᱢᱚᱝᱜᱚᱞ ᱫᱟ ᱯᱮ ᱧᱮᱞᱮᱭᱟ ᱠᱤ ᱵᱟᱝᱟ ᱚᱠᱟ ᱴᱷᱮᱱ ᱦᱮᱱᱟᱭᱟ ᱢᱮᱱᱛᱮ, ᱞᱟᱭᱤᱵᱷ ᱟᱯᱰᱮᱴ᱾ ᱦᱳᱭ᱾ ᱟᱨ ᱢᱚᱝᱜᱚᱞ ᱫᱟ, ᱟᱹᱵᱤᱱᱟᱜ ᱱᱚᱝᱠᱟ ᱢᱤᱫᱴᱟᱝ ᱢᱮᱢᱳᱨᱤᱭᱟᱞ ᱰᱮ, ᱢᱚᱛᱞᱚᱵ ᱵᱮᱥᱴ ᱦᱮᱯᱤ ᱰᱮ, ᱛᱤᱥ ᱡᱟᱹᱥᱛᱤ ᱠᱩᱥᱤ ᱵᱤᱱ ᱛᱟᱦᱮᱸ ᱞᱮᱱᱟ ᱡᱚᱛᱚ ᱠᱷᱚᱱ, ᱢᱤᱫᱴᱟᱝ ᱚᱱᱠᱟ ᱫᱤᱱ ᱵᱤᱱ ᱞᱟᱹᱭ ᱟᱹᱞᱤᱧᱟ? ᱡᱚᱛᱚ ᱠᱷᱚᱱ ᱡᱟᱹᱥᱛᱤ ᱠᱩᱥᱤ ᱨᱮᱭᱟᱜ ᱫᱤᱱ ᱫᱚ ᱛᱟᱦᱮᱸ ᱠᱟᱱᱟ ᱛᱟᱹᱞᱤᱧ, ᱚᱠᱟ ᱞᱮᱠᱟ ᱞᱤᱧ ᱞᱟᱹᱭᱟ, ᱢᱚᱛᱞᱚᱵ ᱟᱹᱞᱤᱧᱟᱜ ᱱᱚᱝᱠᱟ ᱩᱭᱦᱟᱹᱨ ᱛᱟᱦᱮᱱᱟ ᱥᱮ ᱠᱤ ᱦᱟᱨ ᱫᱤᱱ ᱢᱮᱨᱟ ᱢᱮᱢᱳᱨᱮᱵᱚᱞ ᱨᱮ᱾ ᱟᱪᱪᱷᱟ, ᱟᱪᱪᱷᱟ᱾ ᱟᱹᱞᱤᱧ ᱚᱱᱟ ᱩᱭᱦᱟᱹᱨ ᱠᱟᱛᱮ ᱞᱤᱧ ᱵᱮᱨᱮᱫᱼᱟ ᱥᱮᱛᱟᱜ ᱠᱤ ᱟᱡ ᱠᱭᱟ ᱠᱟᱨᱱᱟ ᱦᱟᱭ, ᱟᱡ ᱠᱭᱟ ᱠᱟᱨᱱᱟ ᱦᱟᱭ᱾ ᱠᱟᱹᱡ ᱱᱟᱣᱟ ᱡᱤᱱᱤᱥ ᱠᱚᱨᱟᱣ ᱨᱮᱭᱟᱜ ᱛᱟᱦᱮᱱᱟ ᱥᱮ, ᱮᱱᱠᱷᱟᱱ ᱫᱚ ᱢᱚᱱᱮ ᱨᱮ ᱮᱠᱥᱟᱭᱴᱮᱰ ᱛᱟᱦᱮᱱᱟ᱾ ᱟᱪᱪᱷᱟ, ᱟᱪᱪᱷᱟ᱾ ᱛᱚ ᱦᱟᱨ ᱪᱤᱡᱽ, ᱦᱟᱨ ᱫᱤᱱ ᱦᱟᱢ ᱱᱟᱭᱟ ᱠᱟᱨᱱᱮ ᱠᱤ ᱠᱳᱥᱤᱥ ᱠᱟᱨᱛᱮ ᱦᱟᱭ, ᱢᱚᱛᱞᱚᱵ ᱱᱟᱭᱟ ᱪᱤᱡᱽ ᱠᱚᱨᱟᱣ ᱠᱷᱟᱱᱮᱢ, ᱢᱚᱛᱞᱚᱵ ᱢᱚᱱᱮ ᱨᱮ ᱵᱮᱥ ᱵᱩᱡᱷᱟᱹᱜᱼᱟ, ᱦᱟᱸ, ᱦᱟᱢ ᱛᱮᱦᱮᱧ ᱱᱚᱣᱟᱧ ᱠᱚᱨᱟᱣ ᱠᱮᱜᱼᱟ, ᱦᱮᱸ ᱥᱮ᱾ ᱟᱫᱚ ᱩᱭᱦᱟᱹᱨ ᱫᱚ ᱛᱟᱦᱮᱱᱟ, ᱞᱮᱠᱤᱱ ᱮᱭᱥᱮ ᱢᱮᱢᱳᱨᱮᱵᱚᱞ ᱰᱮ ᱱᱟᱦᱟᱜ ᱩᱱᱟᱹᱜ ᱵᱟᱹᱧ ᱩᱭᱦᱟᱹᱨᱮᱜᱼᱟ᱾ ᱞᱮᱠᱤᱱ ᱡᱟᱦᱟᱱᱟᱜ ᱢᱮᱱᱟᱜ ᱜᱮᱭᱟ ᱱᱟᱦᱟᱜ, ᱟᱫᱚ ᱩᱭᱦᱟᱹᱨ ᱦᱩᱭᱩᱜᱼᱟ ᱱᱤᱛᱚᱜ, ᱴᱟᱭᱤᱢ ᱞᱟᱜᱟᱜᱼᱟ᱾ ᱟᱪᱪᱷᱟ, ᱟᱪᱪᱷᱟ᱾ ᱛᱚ ᱟᱹᱵᱤᱱᱤᱡ ᱱᱤᱛᱚᱜ ᱢᱤᱫᱴᱟᱝ ᱵᱮᱵᱤ ᱦᱩᱭ ᱠᱟᱱᱟ ᱠᱤ ᱠᱩᱲᱤ ᱜᱤᱫᱽᱨᱟᱹ᱾ ᱦᱳᱭ, ᱦᱳᱭ᱾ ᱟᱨ ᱱᱤᱛᱚᱜ ᱢᱟ ᱯᱷᱮᱢᱤᱞᱤ ᱠᱚ ᱵᱟᱲᱦᱟᱣ ᱮᱱᱟ, ᱱᱤᱛᱚᱝ ᱠᱚᱱᱴᱤᱱᱤᱭᱩ ᱟᱞᱵᱟᱢ ᱥᱮᱫ ᱠᱟᱹᱢᱤ ᱡᱟᱹᱥᱛᱤ ᱵᱤᱱ ᱯᱷᱳᱠᱟᱥᱟ ᱪᱮ ᱯᱷᱮᱢᱤᱞᱤ ᱥᱮᱫ? ᱯᱷᱮᱢᱤᱞᱤ ᱥᱮᱫ ᱦᱚᱸ ᱤᱢᱯᱚᱨᱴᱮᱱᱴ ᱜᱮᱭᱟ ᱱᱟᱦᱟᱜ, ᱟᱨ ᱟᱞᱵᱟᱢ ᱫᱚ ᱟᱯᱮ ᱠᱚ ᱵᱟᱠᱷᱨᱟ ᱚᱱᱟ ᱦᱚᱸ ᱤᱢᱯᱚᱨᱴᱮᱱᱴ ᱜᱮᱭᱟ ᱱᱟᱦᱟᱜ᱾ ᱛᱚ ᱟᱯᱮ ᱦᱚᱸ ᱱᱟᱦᱟᱜ ᱵᱟᱹᱧ ᱟᱲᱟᱜᱮᱫ ᱯᱮᱭᱟ ᱟᱨ ᱯᱷᱮᱢᱤᱞᱤ ᱦᱚᱸ ᱱᱟᱦᱟᱜ ᱵᱟᱹᱧ ᱟᱲᱟᱜᱮᱫ ᱯᱮᱭᱟ᱾ ᱟᱪᱪᱷᱟ, ᱟᱪᱪᱷᱟ᱾ ᱛᱚ ᱚᱱᱟᱜᱮ ᱱᱟᱦᱟᱜ ᱠᱟᱛᱷᱟ᱾ ᱟᱪᱪᱷᱟ, ᱟᱵᱚ ᱠᱤᱪᱷᱩ ᱜᱟᱱ ᱦᱤᱨᱳᱭᱤᱱ ᱧᱩᱛᱩᱢᱤᱧ ᱞᱟᱹᱭ ᱟᱵᱮᱱᱟ ᱟᱨ ᱦᱤᱨᱳ ᱧᱩᱛᱩᱢ᱾ ᱩᱱᱠᱩ ᱵᱷᱤᱛᱤᱨ ᱨᱮ ᱟᱣᱩᱴ ᱚᱯᱷ 10 ᱛᱤᱱᱟᱹᱜ ᱯᱮ ᱮᱢᱟ ᱠᱚᱣᱟ, ᱛᱤᱱᱟᱹᱜ ᱵᱤᱱ ᱮᱢᱟ ᱠᱚᱣᱟ, ᱢᱚᱛᱞᱚᱵ ᱚᱠᱚᱭ ᱪᱮᱫ ᱞᱮᱠᱟᱱᱟ, ᱴᱷᱤᱠ ᱜᱮᱭᱟ? ᱠᱷᱟᱨᱟᱯ ᱫᱚ ᱵᱟᱝᱟ᱾ ᱥᱩᱨᱩᱣᱟᱫᱟᱹᱧ᱾ ᱯᱷᱟᱥᱴ ᱠᱤ ᱩᱨᱢᱤᱞᱟ ᱢᱟᱨᱰᱤ, ᱥᱴᱟᱭᱤᱞ ᱨᱮ ᱛᱤᱱᱟᱹᱜ ᱵᱤᱱ ᱮᱢᱟᱭᱟ? ᱥᱴᱟᱭᱤᱞ? Out of 10. 8. ᱟᱨ ᱮᱴᱤᱴᱤᱭᱩᱰ? 9. ᱟᱨ ᱦᱩᱭᱮᱱᱟ ᱢᱚᱧᱡᱩᱨᱤ ᱥᱤᱝᱠᱩ, ᱥᱴᱟᱭᱤᱞ? 9. ᱮᱴᱤᱴᱤᱭᱩᱰ? ᱮᱴᱤᱴᱤᱭᱩᱰ 8.5. ᱟᱪᱪᱷᱟ, ᱟᱨ ᱛᱟᱦᱮᱸᱭᱮᱱᱟ ᱥᱟᱞᱤᱱᱤ ᱢᱩᱨᱢᱩ, ᱥᱴᱟᱭᱤᱞ? 8. ᱮᱴᱤᱴᱤᱭᱩᱰ? ᱚ, 8. ᱟᱨ ᱛᱟᱦᱮᱸᱭᱮᱱᱟ ᱫᱤᱯᱟ ᱥᱤᱝ, ᱩᱱᱤ ᱥᱟᱞᱟᱜ ᱵᱟᱹᱵᱤᱱ ᱠᱟᱹᱢᱤ ᱟᱠᱟᱫ ᱯᱟᱞᱮᱱ? ᱵᱟᱹᱞᱤᱧ ᱠᱟᱹᱢᱤ ᱟᱠᱟᱫ᱾ ᱛᱚᱛᱷᱟᱯᱤ ᱥᱴᱟᱭᱤᱞ ᱛᱮᱫ ᱞᱟᱹᱭ ᱵᱤᱱ᱾ ᱥᱴᱟᱭᱤᱞ 9.5᱾ ᱟᱪᱪᱷᱟ, ᱰᱚᱜᱚᱨ ᱴᱩᱰᱩ, ᱥᱴᱟᱭᱤᱞ? ᱥᱴᱟᱭᱤᱞ ᱫᱚ ᱦᱩᱭᱩᱜ ᱠᱟᱱᱟ ᱛᱟᱭ 8.5᱾ ᱮᱴᱤᱴᱤᱭᱩᱰ? ᱮᱴᱤᱴᱤᱭᱩᱰ ᱦᱚᱸ 8.5᱾ ᱟᱪᱪᱷᱟ, ᱦᱤᱨᱳ, ᱵᱟᱝ, ᱟᱨ ᱢᱤᱫ ᱦᱚᱲᱟᱜ ᱧᱩᱛᱩᱢ ᱞᱤᱧ ᱦᱤᱲᱤᱧ ᱠᱮᱜᱼᱟ, ᱥᱤᱛᱟ ᱦᱟᱸᱥᱫᱟ᱾ ᱟᱪᱪᱷᱟ᱾ ᱥᱴᱟᱭᱤᱞ? ᱥᱴᱟᱭᱤᱞ᱾ ᱟᱪᱪᱷᱟ, ᱡᱟᱹᱥᱛᱤ ᱢᱟᱨᱠᱤᱝ ᱵᱟᱹᱞᱤᱧ ᱮᱢᱟᱭ ᱠᱷᱟᱱ ᱚᱱᱟ ᱨᱮᱦᱚᱸ ᱟᱹᱲᱤᱥ ᱵᱩᱡᱷᱟᱹᱣᱟ᱾ ᱦᱳᱭ, ᱦᱳᱭ᱾ 9᱾ ᱟᱨ ᱮᱴᱤᱴᱤᱭᱩᱰ? 8.5᱾ 8.5᱾ ᱟᱪᱪᱷᱟ, ᱥᱤᱛᱟ, ᱡᱟᱦᱟᱸ ᱱᱤᱛᱚᱝ ᱞᱟᱥᱴ ᱧᱩᱛᱩᱢ ᱞᱮ ᱞᱟᱹᱭ ᱠᱮᱜᱼᱟ, ᱩᱱᱤ ᱫᱚ ᱱᱩᱠᱤᱱᱤᱡ ᱣᱟᱭᱤᱯᱷ ᱠᱟᱱᱟᱭ ᱱᱟᱦᱟᱜ, ᱵᱟᱯᱮ ᱵᱟᱲᱟᱭᱟ, ᱥᱤᱛᱟ ᱦᱟᱸᱥᱫᱟ, ᱥᱤᱛᱟ ᱴᱩᱰᱩ ᱯᱮᱦᱞᱮ ᱛᱮᱫᱚ ᱠᱤᱱ ᱛᱟᱦᱮᱸ ᱞᱮᱱᱟ, ᱱᱤᱛᱚᱝ ᱫᱚ ᱦᱟᱸᱥᱫᱟ᱾ ᱟᱨ ᱴᱷᱤᱠ ᱜᱮᱭᱟ, ᱦᱤᱨᱳ ᱞᱤᱢᱚᱱ ᱦᱮᱢᱵᱨᱚᱢ, ᱥᱴᱟᱭᱤᱞ? ᱥᱴᱟᱭᱤᱞ 9.5᱾ ᱮᱴᱤᱴᱤᱭᱩᱰ? 9.5᱾ ᱟᱨ ᱦᱩᱭᱮᱱᱟ ᱨᱟᱡᱮᱱᱫᱚᱨ ᱥᱚᱨᱮᱱ᱾ ᱦᱳᱭ᱾ ᱥᱴᱟᱭᱤᱞ? 9᱾ ᱟᱪᱪᱷᱟ, ᱟᱨ ᱮᱴᱤᱴᱤᱭᱩᱰ? ᱚ, 9᱾ और सत्यम, शिवम सुंदरम कुछ उनका नाम है। हाँ, सत्यम सुंदर हांसदा, हाँ। हाँ। 9। ᱟᱪᱪᱷᱟ, ᱟᱣᱩᱴ ᱚᱯᱷ 10᱾ ᱴᱷᱤᱠ ᱜᱮᱭᱟ, ᱟᱹᱰᱤ ᱵᱮᱥ᱾ ᱛᱚ ᱟᱨ ᱟᱹᱵᱤᱱᱤᱡ ᱤᱱᱰᱟᱥᱴᱨᱤ ᱵᱷᱤᱛᱟᱹᱨ ᱨᱮ ᱤᱱᱰᱟᱥᱴᱨᱤ ᱠᱟᱛᱷᱟ ᱫᱚ ᱛᱟᱭᱚᱢ ᱛᱮ, ᱠᱤ ᱟᱹᱵᱤᱱᱤᱡ ᱡᱟᱦᱟᱸ ᱠᱤ ᱟᱭᱠᱚᱱ, ᱢᱚᱛᱞᱚᱵ ᱟᱭᱠᱚᱱ ᱢᱮᱱᱛᱮ ᱵᱤᱱ ᱵᱷᱟᱹᱵᱤᱭᱟ, ᱥᱴᱟᱭᱤᱞ ᱟᱭᱠᱚᱱ ᱠᱤ ᱡᱟᱦᱟᱸᱭ ᱵᱤᱱ ᱯᱷᱳᱞᱳᱭᱮᱭᱟ, ᱥᱴᱟᱨ ᱟᱭᱠᱚᱱ ᱠᱚ ᱛᱟᱦᱮᱸ ᱠᱚᱜᱼᱟ, ᱵᱚᱞᱤᱣᱩᱰ ᱠᱤ ᱦᱚᱞᱤᱣᱩᱰ ᱠᱤ ᱟᱵᱚᱣᱟᱜ ᱥᱟᱱᱛᱟᱲᱤ ᱤᱱᱰᱟᱥᱴᱨᱤ ᱨᱮ ᱚᱠᱚᱭ? ᱟᱪᱪᱷᱟ, ᱢᱟᱱᱮ ᱢᱚᱛᱞᱚᱵ ᱟᱹᱵᱤᱱᱤᱡ ᱯᱷᱮᱵᱟᱨᱮᱴ ᱦᱤᱨᱳ ᱭᱟ ᱡᱟᱦᱟᱸᱭ ᱵᱤᱱ ᱡᱟᱹᱥᱛᱤ ᱵᱤᱱ ᱯᱷᱳᱞᱳᱭᱟ? ᱵᱚᱞᱤᱣᱩᱰ ᱠᱷᱚᱱ ᱫᱚ ᱥᱟᱦᱤᱫ ᱠᱟᱯᱩᱨ ᱟᱹᱞᱤᱧ ᱢᱚᱛᱞᱚᱵ ᱫᱚᱢᱮ ᱞᱤᱧ ᱠᱩᱥᱤᱭᱟᱭᱟ᱾ ᱟᱪᱪᱷᱟ᱾ ᱟᱨ ᱴᱚᱞᱤᱣᱩᱰ ᱠᱷᱚᱱ ᱫᱚ ᱦᱩᱭᱱᱟ ᱟᱞᱞᱩ ᱚᱨᱡᱩᱱ᱾ ᱟᱪᱪᱷᱟ᱾ ᱟᱨ ᱱᱟᱦᱟᱜ ᱱᱤᱛᱚᱜ ᱟᱵᱚ ᱥᱟᱱᱛᱟᱞᱤ ᱨᱮᱫᱚ ᱱᱟᱦᱟᱜ ᱚᱠᱚᱭ ᱞᱤᱧ ᱞᱟᱹᱭᱟ, ᱟᱹᱞᱤᱧ ᱡᱟᱦᱟᱸᱭ ᱤᱱᱰᱟᱥᱴᱨᱤ ᱨᱮ ᱟᱹᱜᱩ ᱟᱠᱟᱫ ᱞᱤᱧᱟ, ᱨᱚᱧᱡᱤᱛ ᱠᱩᱢᱟᱨ ᱴᱩᱰᱩ ᱱᱟᱦᱟᱜ᱾ ᱟᱪᱪᱷᱟ, ᱩᱱᱠᱤᱱ? ᱦᱳᱭ, ᱩᱱᱠᱤᱱ᱾ ᱟᱪᱪᱷᱟ, ᱟᱪᱪᱷᱟ᱾ ᱛᱚ ᱵᱚᱞᱤᱣᱩᱰ ᱫᱷᱚᱨᱚ, ᱚᱠᱚᱭ ᱵᱤᱱ ᱞᱟᱹᱭ ᱥᱟᱦᱤᱫ ᱠᱟᱯᱩᱨ᱾ ᱥᱟᱦᱤᱫ ᱠᱟᱯᱩᱨᱟᱜ ᱯᱷᱤᱞᱢ ᱠᱚᱯᱤᱜᱼᱟ ᱥᱟᱱᱛᱟᱲ ᱨᱮ, ᱵᱷᱟᱹᱵᱤ ᱠᱟᱜ ᱵᱤᱱ ᱵᱮᱱᱟᱣᱟ ᱢᱤᱫᱴᱟᱝ ᱯᱷᱤᱞᱢ, ᱟᱨ ᱟᱹᱵᱤᱱ ᱨᱳᱞ ᱵᱤᱱ ᱯᱞᱮᱭᱟ, ᱛᱚ ᱚᱱᱟ ᱯᱷᱤᱞᱢ ᱫᱚ ᱚᱠᱟ ᱯᱷᱤᱞᱢ ᱦᱩᱭᱩᱜᱼᱟ ᱠᱤ ᱚᱱᱟ ᱠᱮᱨᱮᱠᱴᱟᱨ ᱨᱮᱵᱤᱱ ᱠᱚᱨᱟᱣ ᱥᱟᱱᱟ? ᱠᱟᱵᱤᱨ ᱥᱤᱝ᱾ ᱠᱟᱵᱤᱨ ᱥᱤᱝ᱾ ᱪᱮᱫᱟᱜ ᱩᱱᱟᱹᱜ ᱞᱟᱭᱤᱠ ᱠᱟᱵᱤᱨ ᱥᱤᱝ? ᱢᱚᱛᱞᱚᱵ ᱯᱩᱨᱟ ᱫᱤᱞ ᱠᱚ ᱪᱷᱩᱱᱮ ᱣᱟᱞᱟ ᱯᱷᱤᱞᱢ ᱠᱟᱱᱟ᱾ ᱢᱚᱛᱞᱚᱵ ᱟᱹᱞᱤᱧ ᱠᱚᱢ ᱥᱮ ᱠᱚᱢ ᱛᱷᱤᱭᱮᱴᱟᱨ ᱨᱮ ᱫᱚ ᱫᱚ ᱵᱟᱨ ᱞᱤᱧ ᱧᱮᱞ ᱟᱠᱟᱫᱟ᱾ ᱟᱪᱪᱷᱟ, ᱟᱪᱪᱷᱟ᱾ ᱟᱪᱪᱷᱟ, ᱟᱹᱵᱤᱱ ᱩᱱᱟᱹᱜ ᱰᱷᱮᱨ ᱠᱮᱨᱮᱠᱴᱟᱨ ᱵᱤᱱ ᱟᱹᱵᱤᱱᱟᱜ ᱞᱟᱭᱤᱯᱷ ᱨᱮ, ᱟᱞᱵᱟᱢ ᱨᱮᱦᱚᱸ ᱡᱚᱛᱚ ᱨᱮᱵᱤᱱ ᱠᱚᱨᱟᱣ ᱟᱠᱟᱫᱼᱟ᱾ ᱛᱚ ᱟᱨ ᱚᱠᱟ ᱠᱮᱨᱮᱠᱴᱟᱨ ᱟᱹᱵᱤᱱ ᱵᱤᱱ ᱵᱷᱟᱹᱵᱤᱭᱟᱜ ᱠᱤ ᱟᱞᱵᱟᱢ ᱨᱮ ᱦᱩᱭᱮᱱ ᱠᱤᱝᱵᱟ ᱯᱷᱤᱞᱢ ᱨᱮ ᱦᱩᱭᱮᱱ, ᱢᱤᱫᱴᱟᱝ ᱟᱹᱵᱤᱱᱟᱜ ᱱᱤᱡᱮᱨᱟᱜ ᱢᱤᱫᱴᱟᱝ ᱯᱷᱳᱞᱳ ᱟᱠᱟᱫ ᱵᱤᱱ ᱥᱮ ᱱᱚᱝᱠᱟ ᱠᱤ ᱱᱮᱜᱮᱴᱤᱵᱷ ᱠᱮᱨᱮᱠᱴᱟᱨ ᱵᱟᱝᱠᱷᱟᱱ ᱡᱟᱦᱟᱱᱟᱜ, ᱡᱟᱦᱟᱸ ᱞᱮᱠᱟᱱᱟᱜ ᱠᱮᱨᱮᱠᱴᱟᱨ ᱜᱮ ᱟᱹᱵᱤᱱ ᱠᱚᱨᱟᱣ ᱥᱟᱱᱟ ᱟᱠᱟᱫ ᱵᱤᱱᱟ, ᱯᱷᱤᱭᱩᱪᱟᱨ ᱨᱮᱵᱤᱱ ᱠᱚᱨᱟᱣ ᱜᱮᱭᱟ? ᱱᱮᱜᱮᱴᱤᱵᱷ ᱠᱮᱨᱮᱠᱴᱟᱨ ᱵᱟᱹᱞᱤᱧ ᱠᱚᱨᱟᱣ ᱟᱠᱟᱱᱟ ᱛᱤᱥ ᱦᱚᱸ᱾ ᱟᱪᱪᱷᱟ᱾ ᱛᱚ ᱡᱟᱦᱟᱸ ᱛᱤᱥ ᱡᱩᱫᱤ ᱢᱚᱠᱟ ᱧᱟᱢᱚᱜᱼᱟ, ᱮᱱᱠᱷᱟᱱ ᱱᱮᱜᱮᱴᱤᱵᱷ ᱠᱮᱨᱮᱠᱴᱟᱨ ᱞᱤᱧ ᱠᱚᱨᱟᱣᱟ᱾ ᱢᱚᱛᱞᱚᱵ ᱡᱟᱦᱟᱸ ᱛᱤᱱᱟᱹᱜ ᱦᱩᱭᱱᱟ ᱥᱮᱰ ᱥᱚᱝ ᱠᱚ, ᱨᱳᱢᱟᱱᱴᱤᱠ ᱥᱚᱝ ᱠᱚ, ᱰᱟᱱᱥ ᱣᱟᱞᱟ ᱢᱟ ᱠᱚᱨᱟᱣ ᱜᱮ᱾ ᱛᱚ ᱞᱟᱜᱽ ᱵᱷᱟᱜᱽ ᱡᱮᱛᱮ ᱦᱩᱭᱱᱟ, ᱥᱮᱰ ᱥᱚᱝ ᱥᱚᱵᱥᱮ ᱡᱟᱫᱟ, ᱢᱚᱛᱞᱚᱵ ᱚᱱᱟᱨᱮ ᱪᱮᱫ ᱴᱷᱤᱠᱟᱹᱜᱼᱟ ᱠᱤ ᱮᱠᱴᱤᱝ ᱚᱱᱟᱨᱮ ᱛᱤᱱᱟᱹᱜ ᱦᱮᱱᱟᱜᱼᱟ? ᱦᱳᱭ᱾ ᱟᱹᱵᱤᱱ ᱚᱠᱟ ᱞᱮᱠᱟ ᱠᱮᱨᱮᱠᱴᱟᱨ ᱫᱚᱵᱤᱱ ᱠᱩᱥᱤᱭᱟᱜᱼᱟ, ᱡᱮ ᱠᱤ ᱢᱚᱛᱞᱚᱵ ᱠᱚᱨᱟᱣ ᱵᱟᱠᱷᱨᱟ ᱨᱳᱢᱟᱱᱴᱤᱠ, ᱰᱮᱱᱥ ᱭᱟ ᱥᱮᱰ? ᱮᱠᱪᱩᱭᱮᱞᱤ ᱰᱟᱱᱥ ᱦᱚᱸ ᱩᱱᱟᱹᱜ ᱵᱟᱝᱟ, ᱰᱟᱱᱥ ᱫᱚ ᱵᱤᱪ ᱵᱤᱪ ᱨᱮ ᱠᱚᱨᱟᱣ ᱥᱟᱱᱟ ᱞᱤᱧᱟ᱾ ᱞᱮᱠᱤᱱ ᱱᱤᱛᱚᱜ ᱵᱮᱠ ᱴᱩ ᱵᱮᱠ ᱰᱟᱱᱥ ᱣᱟᱞᱟ ᱜᱮ ᱦᱤᱡᱩᱜ ᱠᱟᱱᱟ᱾ ᱪᱤᱠᱟᱹᱛᱮ ᱢᱚᱛᱞᱚᱵ ᱚᱰᱤᱭᱮᱱᱥ ᱠᱚ ᱢᱮᱱᱟ ᱵᱟᱝᱟ ᱰᱟᱱᱥ ᱜᱮ ᱫᱚᱨᱠᱟᱨ᱾ ᱛᱚ ᱮᱥᱮ ᱫᱚ ᱨᱳᱢᱟᱱᱴᱤᱠ ᱥᱮᱨᱮᱧ ᱟᱹᱰᱤ ᱫᱚᱢᱮ ᱞᱤᱧ ᱠᱩᱥᱤᱭᱟᱜᱼᱟ᱾ ᱟᱪᱪᱷᱟ᱾ ᱨᱳᱢᱟᱱᱴᱤᱠ ᱥᱮᱨᱮᱧ᱾ ᱟᱪᱪᱷᱟ, ᱫᱷᱚᱨᱚ ᱱᱮᱠᱥᱴ ᱡᱚᱱᱚᱢ ᱨᱮ ᱢᱤᱫᱴᱟᱝ ᱦᱤᱨᱳᱭᱤᱱ ᱵᱤᱱ ᱡᱟᱱᱟᱢ ᱮᱱᱟ, ᱴᱷᱤᱠ ᱜᱮᱭᱟ, ᱟᱨ ᱦᱤᱨᱳ ᱫᱚ ᱡᱚᱛᱚ ᱱᱤᱛᱚᱝ ᱟᱵᱚ ᱡᱟᱦᱟᱸ ᱦᱮᱱᱟᱜ ᱠᱚᱣᱟ, ᱞᱤᱢᱚᱱ ᱠᱚ, ᱛᱤᱱᱟᱹᱜ ᱦᱮᱱᱟᱜ ᱠᱚᱣᱟ ᱱᱤᱛᱚᱝ ᱠᱚ, ᱩᱱᱠᱩ ᱜᱮ ᱦᱮᱱᱟᱜ ᱠᱚᱣᱟ᱾ ᱛᱚ ᱟᱹᱵᱤᱱ ᱫᱷᱚᱨᱚ ᱱᱚᱝᱠᱟ ᱢᱮᱨᱮᱡᱽ ᱥᱤᱪᱩᱭᱮᱥᱚᱱ ᱦᱮᱡ ᱮᱱᱟ, ᱚᱠᱚᱭ ᱵᱤᱱ ᱢᱮᱨᱮᱡᱮᱭᱟ? ᱦᱤᱨᱳ ᱫᱚ ᱱᱩᱠᱩ ᱜᱮ ᱦᱮᱱᱟᱜ ᱠᱚᱣᱟ, ᱱᱤᱛᱚᱝ ᱡᱟᱦᱟᱸᱭ ᱦᱮᱱᱟᱜ ᱠᱚᱣᱟ᱾ ᱟᱪᱪᱷᱟ᱾ ᱦᱤᱨᱳᱭᱤᱱ ᱫᱚ ᱱᱟᱦᱟᱜ ᱱᱮᱠᱥᱴ ᱡᱚᱱᱚᱢ ᱨᱮ ᱟᱹᱵᱤᱱ ᱵᱤᱱ ᱦᱩᱭ ᱟᱠᱟᱱᱟ᱾ ᱟᱪᱪᱷᱟ᱾ ᱟᱨ ᱱᱤᱛᱚᱝ ᱦᱮᱱᱟᱜ ᱵᱤᱱᱟ ᱟᱹᱵᱤᱱ ᱦᱚᱸ᱾ ᱛᱚ ᱮᱱᱠᱷᱟᱱ ᱦᱤᱨᱳ ᱵᱷᱤᱛᱤᱨ ᱛᱮ? ᱦᱳᱭ, ᱚᱠᱚᱭ ᱵᱤᱱ ᱠᱩᱥᱤᱭᱟᱭᱟ? ᱟᱹᱞᱤᱧ ᱫᱚ ᱞᱤᱢᱟ ᱞᱤᱧ ᱠᱩᱥᱤᱭᱟᱜᱼᱟ᱾ ᱟᱪᱪᱷᱟ, ᱴᱷᱤᱠ ᱜᱮᱭᱟ᱾ ᱥᱟᱱᱛᱟᱲᱤ ᱤᱱᱰᱟᱥᱴᱨᱤ ᱨᱮ ᱟᱨ ᱚᱠᱚᱭ ᱠᱚᱵᱤᱱ ᱯᱷᱚᱞᱳ ᱠᱚᱣᱟ? ᱡᱟᱦᱟᱸ ᱞᱮᱠᱟ ᱟᱵᱚ ᱦᱤᱨᱳ ᱠᱚ, ᱦᱤᱨᱳᱭᱤᱱ ᱠᱚ? ᱦᱤᱨᱳᱭᱤᱱ ᱫᱚ ᱟᱹᱞᱤᱧ ᱨᱟᱱᱤ ᱵᱮᱜᱚᱢ, ᱟᱪᱪᱷᱟ᱾ ᱢᱚᱛᱞᱚᱵ ᱯᱷᱮᱵᱟᱨᱤᱴ ᱦᱤᱨᱳᱭᱤᱱ ᱠᱟᱱᱟ ᱱᱟᱦᱟᱜ, ᱟᱪᱪᱷᱟ᱾ ᱱᱤᱛᱚᱜ ᱫᱷᱟᱹᱵᱤᱡ ᱛᱮ ᱮᱠᱴᱤᱝ ᱥᱠᱤᱞᱥ ᱟᱨ ᱡᱟᱦᱟᱸ ᱰᱟᱱᱥ ᱦᱚᱸ᱾ ᱟᱨ ᱦᱤᱨᱳ ᱨᱮᱫᱚ ᱱᱟᱦᱟᱜ ᱞᱤᱢᱟᱱ ᱢᱮᱱᱟᱭᱟ᱾ ᱟᱨ ᱱᱟᱦᱟᱜ ᱱᱤᱛᱚᱜ ᱥᱚᱛᱭᱚᱢ, ᱟᱪᱪᱷᱟ᱾ ᱥᱚᱛᱭᱚᱢ ᱦᱚᱸ ᱵᱮᱥ ᱠᱚᱨᱟᱣᱮᱫᱼᱟᱭ, ᱩᱱᱤ ᱦᱚᱸ᱾ ᱴᱷᱤᱠ ᱜᱮᱭᱟ, thank you. ᱟᱨ ᱟᱹᱵᱤᱱ ᱱᱤᱛᱚᱝ ᱫᱷᱟᱹᱵᱤᱡ ᱩᱱᱟᱹᱜ ᱥᱟᱺᱜᱤᱧ ᱡᱟᱦᱟᱸᱭ ᱠᱚᱠᱚ ᱥᱮᱴᱮᱨ ᱟᱠᱟᱫ ᱵᱮᱱᱟ, ᱚᱰᱤᱭᱮᱱᱥ ᱮᱱᱰ ᱡᱟᱦᱟᱸ ᱴᱮᱠᱱᱤᱥᱤᱭᱟᱱ ᱮᱱᱰ ᱡᱟᱦᱟᱸ ᱟᱯᱮᱨᱮᱱ ᱥᱟᱭᱤᱰ ᱰᱮᱱᱥᱟᱨ, ᱟᱭᱳ ᱵᱟᱵᱟ, ᱩᱱᱠᱩ ᱠᱚ ᱪᱮᱫ ᱵᱤᱱ ᱢᱮᱛᱟ ᱟᱠᱚᱣᱟ ᱠᱤ ᱱᱤᱛᱚᱝ ᱫᱷᱟᱹᱵᱤᱡ ᱩᱱᱟᱹᱜ ᱥᱟᱯᱳᱨᱴ ᱠᱚ ᱮᱢ ᱟᱠᱟᱫ ᱵᱮᱱᱟ ᱟᱨ ᱚᱠᱚᱭ ᱠᱚ ᱪᱟᱱᱥ ᱠᱚᱠᱚ ᱮᱢᱟᱫ ᱵᱮᱱᱟ? ᱡᱚᱛᱚ ᱠᱚᱜᱮ ᱟᱹᱰᱤ ᱟᱹᱰᱤ ᱥᱟᱨᱦᱟᱣ ᱱᱟᱦᱟᱜ ᱠᱤ ᱟᱯᱮᱭᱟᱜ ᱢᱚᱛᱞᱚᱵ ᱫᱩᱞᱟᱹᱲ ᱛᱮ ᱟᱨ ᱢᱚᱛᱞᱚᱵ ᱥᱟᱯᱳᱨᱴ ᱛᱮ ᱱᱤᱛᱚᱜ ᱫᱷᱟᱹᱵᱤᱡ ᱢᱚᱛᱞᱚᱵ ᱱᱚᱰᱮ ᱞᱤᱧ ᱦᱮᱡ ᱟᱠᱟᱱᱟ᱾ ᱱᱚᱣᱟ ᱢᱩᱠᱟᱢ ᱨᱮ ᱢᱮᱱᱟᱜ ᱞᱤᱧᱟ ᱠᱤ ᱟᱹᱞᱤᱧ ᱪᱮᱫ ᱞᱮᱠᱟ ᱵᱟᱦᱨᱮ ᱞᱤᱧ ᱚᱰᱚᱠᱚᱜ ᱠᱷᱟᱱ ᱜᱮ, ᱦᱟᱸ, ᱢᱚᱛᱞᱚᱵ ᱟᱹᱰᱤ ᱦᱚᱲ ᱱᱚᱝᱠᱟᱱᱟᱜ ᱠᱚ ᱠᱚᱭᱚᱜ ᱟᱠᱚ, ᱦᱟᱸ, ᱦᱟᱹᱱᱤ ᱦᱟᱹᱱᱤ ᱢᱟᱝᱜᱟᱞ ᱪᱟᱞᱟᱜ ᱠᱟᱱᱟ᱾ ᱞᱮᱠᱤᱱ ᱠᱟᱵᱷᱤ ᱥᱟᱢᱱᱮ ᱛᱮ ᱨᱚᱲ ᱥᱟᱦᱟᱥ ᱵᱟᱠᱚ ᱥᱟᱦᱟᱥᱟ᱾ ᱭᱟ ᱛᱚ ᱯᱷᱤᱨ ᱠᱟᱵᱷᱤ ᱠᱟᱵᱷᱤ ᱯᱷᱳᱱ ᱠᱚᱨᱮ ᱠᱚ ᱯᱷᱳᱱ ᱠᱷᱟᱱ ᱠᱟᱛᱷᱟᱜ ᱟᱠᱚ, ᱞᱮᱠᱤᱱ ᱢᱮᱱᱟ ᱠᱚ ᱵᱤᱥᱣᱟᱥ ᱵᱟᱭ ᱦᱤᱡᱩᱜ ᱠᱟᱱᱟ ᱠᱟᱛᱷᱟᱜ ᱠᱟᱱᱟᱞᱮ ᱢᱮᱱᱛᱮ᱾ ᱛᱚ ᱢᱚᱛᱞᱚᱵ ᱩᱱᱟᱹᱜ ᱱᱚᱝᱠᱟᱱ ᱦᱟᱥᱛᱤ ᱛᱮᱭᱟᱨ ᱟᱠᱟᱫᱤᱧᱟ ᱯᱮ ᱟᱯᱮ ᱜᱮ᱾ ᱛᱚ ᱟᱹᱰᱤ ᱨᱟᱹᱥᱠᱟᱹ ᱵᱩᱡᱷᱟᱹᱜᱼᱟ ᱢᱚᱱᱮ ᱨᱮ, ᱦᱮᱸ ᱥᱮ᱾ ᱟᱨ ᱱᱚᱝᱠᱟ ᱜᱮ ᱟᱨᱚ ᱥᱟᱯᱳᱨᱴ ᱛᱟᱦᱮᱱ ᱢᱟ, ᱱᱚᱝᱠᱟ ᱜᱮ ᱟᱨᱚ ᱢᱚᱛᱞᱚᱵ ᱵᱮᱥ ᱵᱮᱥ ᱟᱞᱮ ᱞᱮ ᱪᱮᱥᱴᱟᱭᱟ ᱠᱤ ᱵᱮᱥ ᱵᱮᱥ ᱵᱷᱤᱰᱤᱭᱳ ᱟᱯᱮ ᱠᱚ ᱛᱟᱞᱟ ᱨᱮᱞᱮ ᱟᱹᱜᱩᱭᱟ᱾ ᱵᱷᱤᱰᱤᱭᱳ ᱦᱚᱸ ᱥᱟᱶᱛᱮ ᱥᱮᱨᱮᱧ ᱦᱚᱸ ᱵᱮᱥ ᱵᱮᱥᱟᱜ ᱞᱮ ᱟᱹᱜᱩᱭᱟ ᱱᱟᱦᱟᱜ, ᱦᱮᱸ ᱥᱮ᱾ ᱤᱱᱯᱷᱮᱠᱴ ᱱᱩᱠᱤᱱ ᱦᱚᱸ ᱠᱨᱤᱭᱮᱴᱟᱨ ᱠᱟᱱᱟ ᱠᱤᱱ, ᱢᱚᱛᱞᱚᱵ ᱡᱟᱦᱟᱸ ᱠᱤ ᱣᱟᱭ ᱫᱤᱥ ᱠᱚᱞᱟᱵᱨᱤᱴᱤ ᱯᱨᱚᱰᱭᱩᱥᱟᱨ ᱠᱟᱱᱟ ᱠᱤᱱ ᱦᱟᱸᱜ ᱱᱩᱠᱤᱱ ᱫᱚ, ᱦᱮᱸ ᱥᱮ᱾ ᱛᱚ ᱟᱹᱞᱤᱧ ᱱᱩᱠᱤᱱ ᱥᱟᱞᱟᱜ ᱫᱚ ᱢᱟᱲᱟᱝ ᱠᱷᱚᱱ ᱜᱮ ᱨᱚᱯᱚᱲ ᱵᱟᱲᱟ ᱦᱩᱭᱩᱜ ᱜᱮᱭᱟ᱾ 2018 ᱭᱟ 17 ᱠᱷᱚᱱ᱾ ᱦᱳᱭ᱾ ᱧᱮᱯᱮᱞ ᱫᱚ ᱛᱮᱦᱮᱧ ᱜᱮ ᱯᱷᱟᱥᱴ ᱴᱟᱭᱤᱢ ᱦᱩᱭᱩᱜ᱾ ᱛᱮᱦᱮᱧ ᱜᱮ ᱯᱷᱟᱥᱴ ᱴᱟᱭᱤᱢ ᱧᱮᱯᱮᱞ ᱦᱩᱭᱩᱜ ᱠᱟᱱᱟ᱾ ᱛᱚ ᱛᱮᱦᱮᱧ ᱠᱤᱱ ᱦᱮᱡ ᱮᱱᱟ ᱟᱹᱰᱤ ᱡᱷᱟᱹᱞ ᱠᱷᱚᱱ, ᱦᱮᱸ ᱥᱮ, ᱟᱹᱞᱤᱧ ᱵᱟᱠᱷᱨᱟ᱾ ᱛᱚ ᱟᱹᱰᱤ ᱟᱹᱰᱤ ᱥᱟᱨᱦᱟᱣ ᱟᱹᱵᱤᱱ ᱦᱚᱸ, ᱦᱮᱸ ᱥᱮ᱾ ᱟᱨ ᱟᱯᱮ ᱠᱚ ᱱᱚᱣᱟ ᱜᱮ ᱠᱤ ᱱᱚᱣᱟ ᱤᱱᱰᱟᱥᱴᱨᱤ ᱵᱟᱹᱲᱤᱡ ᱡᱤᱱᱤᱥ ᱫᱚ ᱵᱟᱝ ᱠᱟᱱᱟ, ᱞᱮᱠᱤᱱ ᱡᱩᱫᱤ ᱱᱤᱡᱮᱛᱮ ᱵᱟᱹᱲᱤᱡ ᱵᱚ ᱩᱭᱦᱟᱹᱨᱟ, ᱮᱱᱠᱷᱟᱱ ᱫᱚ ᱵᱟᱹᱲᱤᱡᱚᱜ ᱜᱮᱭᱟ, ᱦᱮᱸ ᱥᱮ᱾ ᱛᱚ ᱥᱚᱵᱥᱮ ᱯᱮᱦᱞᱮ ᱫᱚ ᱡᱩᱫᱤ ᱯᱨᱚᱯᱷᱮᱥᱚᱱ ᱛᱟᱹᱨᱤᱠᱟ ᱛᱮ ᱱᱚᱣᱟ ᱵᱚ ᱦᱟᱛᱟᱣᱟ ᱟᱵᱚ ᱤᱱᱰᱟᱥᱴᱨᱤ, ᱮᱱᱠᱷᱟᱱ ᱫᱚ ᱦᱟᱛᱟᱣ ᱫᱟᱲᱮᱭᱟᱜ ᱜᱮᱭᱟ ᱵᱚᱱ, ᱮᱥᱮ ᱠᱳᱭ ᱫᱤᱠᱠᱟᱛ ᱵᱟᱝ ᱠᱟᱱᱟ᱾ ᱞᱮᱠᱤᱱ ᱨᱤᱥᱠ, ᱟᱹᱰᱤ ᱦᱚᱲ ᱨᱤᱥᱠ ᱟᱞᱚᱯᱮ ᱦᱟᱛᱟᱣᱟ ᱩᱱᱟᱹᱜ ᱪᱟᱸᱰᱮ ᱫᱚ᱾ ᱱᱚᱣᱟ ᱨᱮ ᱟᱜᱟᱨ ᱯᱟᱲᱦᱟᱜ ᱠᱟᱱᱟ ᱯᱮ, ᱮᱱᱠᱷᱟᱱ ᱫᱚ ᱯᱟᱲᱦᱟᱣ ᱯᱩᱨᱟᱹᱣ ᱯᱮ᱾ ᱟᱪᱪᱷᱟ, ᱨᱤᱥᱠ ᱫᱚ ᱟᱞᱚᱯᱮ ᱦᱟᱛᱟᱣᱟ᱾ ᱤᱱᱰᱟᱥᱴᱨᱤ ᱨᱮ ᱦᱤᱡᱩᱜ ᱟᱞᱮ ᱢᱮᱱᱛᱮ ᱱᱚᱣᱟ ᱚᱱᱠᱟ ᱫᱚ ᱵᱟᱝᱟ᱾ ᱯᱟᱲᱦᱟᱣ ᱫᱚ ᱯᱟᱲᱦᱟᱣ ᱯᱩᱨᱟᱹᱣ ᱯᱮ, ᱪᱟᱹᱠᱨᱤ ᱦᱚᱸ ᱧᱟᱢᱚᱜ ᱠᱷᱟᱱ ᱪᱟᱹᱠᱨᱤ ᱯᱮ᱾ ᱦᱮᱸ, ᱦᱮᱸ᱾ ᱟᱨ ᱱᱚᱣᱟ ᱨᱮᱫᱚ ᱪᱤᱠᱟᱹᱜ ᱠᱟᱱᱟ ᱠᱤ ᱢᱚᱛᱞᱚᱵ ᱤᱭᱩᱴᱩᱵᱽ ᱡᱟᱵ ᱛᱟᱠ ᱢᱮᱱᱟᱜᱼᱟ, ᱦᱮᱸ ᱥᱮ, ᱛᱟᱵ ᱛᱟᱠ ᱦᱟᱢ ᱞᱳᱜ ᱦᱮᱸ᱾ ᱤᱥᱠᱮ ᱵᱟᱫ ᱡᱩᱫᱤ ᱢᱤᱭᱩᱡᱤᱠ ᱠᱳᱢᱯᱟᱱᱤ ᱵᱟᱭ ᱛᱟᱦᱮᱱᱟ, ᱪᱤᱠᱟᱹᱛᱮ ᱟᱵᱚ ᱤᱱᱰᱟᱥᱴᱨᱤ ᱦᱚᱸ ᱵᱟᱭ ᱰᱮᱵᱷᱞᱚᱯ ᱟᱠᱟᱱᱟ᱾ ᱟᱨ ᱢᱤᱭᱩᱡᱤᱠ ᱠᱳᱢᱯᱟᱱᱤ ᱵᱟᱭ ᱛᱟᱦᱮᱱᱟ, ᱮᱱᱠᱷᱟᱱ ᱫᱚ ᱦᱟᱢ ᱞᱳᱜ ᱠᱩᱪ ᱱᱟᱦᱤ᱾ ᱠᱩᱪ ᱱᱟᱦᱤ᱾ ᱭᱮ ᱛᱚ ᱥᱟᱪ ᱵᱟᱛ ᱦᱮ᱾ ᱟᱵᱷᱤ ᱱᱤᱛᱚᱜ ᱤᱭᱩᱴᱩᱵᱽ ᱢᱮᱱᱟᱜ ᱛᱮ ᱟᱵᱷᱤ ᱦᱟᱢ ᱞᱳᱜ ᱦᱮᱸ, ᱱᱟᱦᱤ ᱛᱚ ᱦᱟᱢ ᱞᱳᱜ ᱵᱷᱤ ᱠᱟᱦᱤ ᱯᱮ ᱠᱟᱢ ᱠᱟᱨ ᱨᱮᱦᱮ ᱦᱳᱛᱮ᱾ ᱦᱟᱸ, ᱭᱮ ᱛᱚ ᱥᱟᱪ ᱵᱟᱛ ᱦᱮ᱾ ᱥᱯᱮᱥᱟᱞ thanks ᱚᱠᱚᱭ ᱠᱚᱵᱤᱱ ᱢᱮᱛᱟ ᱟᱠᱚᱣᱟ? ᱟᱵᱤᱱ ᱨᱮᱱ ᱥᱯᱮᱥᱟᱞ thanks ᱡᱟᱦᱟᱸ ᱞᱮᱠᱟ ᱜᱮ᱾ ᱟᱪᱪᱷᱟ, ᱥᱯᱮᱥᱟᱞ thank ᱫᱚ ᱢᱮᱛᱟ ᱠᱚᱣᱟᱞᱤᱧ ᱠᱤ ᱥᱩᱨᱭᱟ ᱵᱷᱟᱭ, ᱦᱮᱸ ᱥᱮ, ᱟᱹᱞᱤᱧ ᱠᱳᱨᱤᱭᱳᱜᱨᱟᱯᱷᱟᱨ, ᱢᱚᱛᱞᱚᱵ ᱤᱭᱩᱨᱮᱱᱤᱭᱟᱢ ᱠᱨᱩ ᱨᱤᱱᱤᱡ ᱠᱳᱨᱤᱭᱳᱜᱨᱟᱯᱷᱟᱨ᱾ ᱟᱨ ᱜᱨᱩᱯ ᱨᱤᱱ ᱡᱟᱦᱟᱸ ᱛᱤᱱᱟᱹᱜ ᱠᱚᱲᱟ ᱠᱚ ᱢᱮᱱᱟᱜ ᱠᱚᱣᱟ, ᱫᱚᱢᱮ ᱥᱟᱯᱳᱨᱴ ᱤᱭᱩᱨᱮᱱᱤᱭᱟᱢ ᱠᱨᱩ ᱨᱤᱱ᱾ ᱫᱚᱢᱮ, ᱫᱚᱢᱮ ᱥᱟᱯᱳᱨᱴ, ᱢᱚᱛᱞᱚᱵ ᱟᱞᱮ ᱫᱚ ᱯᱷᱮᱢᱤᱞᱤ, ᱢᱤᱫ ᱯᱷᱮᱢᱤᱞᱤ ᱞᱮᱠᱟ ᱜᱮ ᱞᱮ ᱛᱟᱦᱮᱱᱟ, ᱦᱟᱢᱮᱥᱟ ᱜᱮ ᱛᱟᱦᱮᱸ ᱦᱩᱭᱩᱜᱼᱟ᱾ ᱛᱮᱦᱮᱧ ᱦᱚᱸ ᱱᱟᱦᱟᱜ ᱚᱱᱠᱟ ᱜᱮ ᱪᱟᱞᱟᱣ ᱵᱟᱲᱟ ᱦᱩᱭᱩᱜ ᱠᱟᱱᱟ ᱫᱟᱬᱟᱱ ᱦᱟᱸᱜ᱾ ᱟᱨ ᱟᱭᱳᱼᱵᱟᱵᱟ ᱛᱟᱹᱠᱤᱱ ᱦᱚᱸ ᱟᱹᱰᱤ ᱟᱹᱰᱤ ᱥᱟᱨᱦᱟᱣ ᱱᱟᱦᱟᱜ, ᱦᱮᱸ ᱥᱮ᱾ ᱩᱱᱠᱤᱱ ᱦᱚᱸ ᱤᱱᱟᱹᱜ ᱥᱟᱯᱳᱨᱴ, ᱢᱚᱛᱞᱚᱵ ᱡᱟᱦᱟᱸ ᱠᱚᱨᱮᱧ ᱪᱟᱞᱟᱜᱼᱟ, ᱠᱷᱟᱹᱞᱤ ᱠᱩᱞᱤᱧᱟ ᱠᱤᱱ ᱠᱤ ᱚᱠᱟᱢ ᱪᱟᱞᱟᱜ ᱠᱟᱱᱟ, ᱪᱮᱫ ᱛᱮᱯᱮ ᱪᱟᱞᱟᱜ ᱠᱟᱱᱟ? ᱵᱟᱥ, ᱟᱨ ᱚᱲᱟᱜ ᱨᱮᱱ, ᱚᱲᱟᱜ ᱦᱚᱲ ᱠᱚᱦᱚᱸ, ᱢᱚᱛᱞᱚᱵ ᱚᱲᱟᱜ ᱦᱚᱲ ᱱᱟᱦᱟᱜ, ᱩᱱᱤ ᱦᱚᱸ ᱫᱚᱢᱮ ᱥᱟᱯᱳᱨᱴ ᱤᱢᱟᱹᱧᱟ᱾ ᱟᱨ ᱱᱚᱝᱠᱟ ᱜᱮ ᱦᱟᱢᱮᱥᱟ ᱥᱟᱯᱳᱨᱴ ᱤᱢᱟᱹᱧ ᱢᱮ᱾ ᱟᱪᱪᱷᱟ, ᱟᱪᱪᱷᱟ, ᱴᱷᱤᱠ᱾ ᱟᱨ ᱟᱹᱵᱤᱱ ᱡᱟᱦᱟᱸ ᱪᱟᱱᱥ ᱠᱚ ᱮᱢᱟᱫ ᱵᱤᱱ ᱛᱟᱦᱮᱸᱫ, ᱨᱚᱧᱡᱤᱛ ᱡᱤ, ᱦᱳᱭ᱾ ᱩᱱᱠᱩ ᱠᱚ? ᱦᱳᱭ, ᱩᱱᱠᱩ ᱠᱚᱦᱚᱸ ᱟᱹᱰᱤ ᱟᱹᱰᱤ ᱥᱟᱨᱦᱟᱣ ᱱᱟᱦᱟᱜ᱾ ᱟᱯᱮ ᱠᱷᱟᱹᱛᱤᱨ ᱛᱮᱜᱮ ᱱᱤᱛᱚᱜ ᱟᱹᱞᱤᱧ ᱦᱟᱸᱜ ᱱᱚᱣᱟ ᱢᱩᱠᱟᱢ ᱨᱮ ᱱᱚᱰᱮ ᱥᱮᱱ ᱢᱮᱱᱟᱜ ᱞᱤᱧᱟ᱾ ᱦᱮᱸ᱾ ᱟᱨ ᱡᱩᱫᱤ ᱩᱱ ᱥᱚᱢᱚᱭ, ᱢᱚᱛᱞᱚᱵ, ᱟᱹᱞᱤᱧ ᱱᱚᱝᱠᱟ ᱪᱟᱱᱥ ᱵᱟᱹᱞᱤᱧ ᱧᱟᱢᱟ ᱦᱩᱱᱟᱹᱝ, ᱮᱱᱠᱷᱟᱱ ᱫᱚ ᱵᱟᱝ ᱯᱚᱥᱤᱵᱚᱞ ᱵᱟᱭ ᱦᱩᱭ ᱠᱮᱭᱟ ᱱᱤᱛᱚᱜ ᱫᱷᱟᱹᱵᱤᱡ ᱛᱮ ᱱᱚᱣᱟ ᱡᱟᱨᱱᱤ ᱨᱮᱱᱟᱜ᱾ ᱟᱪᱪᱷᱟ᱾ ᱴᱨᱟᱭ ᱫᱚ ᱦᱩᱭ ᱠᱚᱜ ᱜᱮᱭᱟ, ᱦᱮᱸ ᱪᱮ, ᱴᱨᱟᱭ ᱫᱚᱞᱤᱧ ᱮᱴᱮᱢᱯᱴ ᱜᱮᱭᱟ ᱦᱩᱱᱟᱹᱝ᱾ ᱠᱤᱱᱛᱩ ᱩᱱᱟᱹᱜ ᱰᱮᱨᱤ ᱧᱚᱜ ᱠᱚᱜᱼᱟ ᱯᱟᱞᱮ ᱫᱚ᱾ ᱮᱴᱮᱢᱯᱴ ᱫᱚᱧ ᱮᱴᱮᱢᱯᱴ ᱜᱮᱭᱟ ᱦᱩᱱᱟᱹᱝ, ᱞᱮᱠᱤᱱ ᱮᱴᱮᱢᱯᱴ ᱠᱟᱛᱮ ᱪᱤᱠᱟᱹᱜᱼᱟ ᱥᱮ ᱠᱤ ᱟᱹᱵᱤᱱ ᱱᱤᱡᱮ ᱛᱮᱵᱤᱱ ᱛᱮᱭᱟᱨᱟ, ᱯᱨᱚᱰᱭᱩᱥᱟᱨ ᱰᱟᱭᱨᱮᱠᱴᱚᱨ ᱴᱷᱮᱱ ᱡᱩᱫᱤ ᱟᱹᱵᱤᱱᱟᱜ ᱧᱩᱛᱩᱢ ᱵᱟᱹᱵᱤᱱ ᱪᱷᱟᱲᱟᱣᱟ, ᱮᱱᱠᱷᱟᱱ ᱫᱚ ᱱᱟᱦᱟᱜ ᱩᱱᱠᱩ ᱫᱚ ᱵᱟᱠᱚ ᱦᱚᱦᱚ ᱟᱹᱵᱤᱱᱟ᱾ ᱟᱪᱪᱷᱟ, ᱟᱪᱪᱷᱟ᱾ ᱪᱟᱸᱰᱟ ᱫᱚ᱾ ᱱᱤᱛᱚᱝ ᱦᱚᱸ ᱟᱹᱵᱤᱱ ᱫᱷᱚᱨᱚ ᱡᱟᱦᱟᱸ ᱵᱤᱱ ᱠᱟᱹᱢᱤᱭᱮᱫᱼᱟ ᱢᱚᱝᱜᱚᱞ ᱫᱟ, ᱡᱚᱛᱚ ᱠᱷᱚᱱ ᱯᱷᱟᱥᱴ ᱛᱤᱥ ᱨᱤᱞᱤᱡ ᱯᱷᱳᱱ ᱚᱠᱚᱭᱟᱜ ᱦᱤᱡᱩᱜᱼᱟ ᱟᱵᱚ ᱤᱱᱰᱟᱥᱴᱨᱤ ᱵᱷᱤᱛᱤᱨ ᱠᱷᱚᱱ ᱠᱤ ᱢᱚᱝᱜᱚᱞ ᱫᱟ ᱠᱤ ᱢᱮᱥᱮᱡᱽ ᱟᱹᱰᱤ ᱵᱮᱥ ᱠᱤ ᱟᱹᱰᱤ ᱡᱟᱦᱟᱱᱟᱜ ᱜᱮ ᱵᱟᱹᱲᱤᱡ ᱦᱩᱭᱮᱱ ᱵᱮᱥ ᱦᱩᱭᱮᱱ, ᱠᱤᱱᱛᱩ ᱯᱷᱳᱱ ᱠᱟᱛᱮ ᱫᱚ ᱞᱟᱹᱭ ᱫᱚ ᱞᱟᱹᱭ ᱟᱵᱤᱱ ᱜᱮᱭᱟ, ᱚᱠᱚᱭ ᱚᱱᱟ ᱯᱚᱨᱥᱚᱱ? ᱚᱱᱠᱟ ᱫᱚ ᱢᱮᱱᱟᱜ ᱠᱚᱜᱮᱭᱟ, ᱨᱟᱢ ᱢᱟᱨᱰᱤ ᱢᱮᱱᱟᱭᱟ᱾ ᱟᱨ ᱱᱟᱠᱩ ᱨᱚᱧᱡᱤᱛ ᱫᱟ ᱦᱚᱸ ᱢᱮᱱᱟᱭ ᱜᱮᱭᱟ᱾ ᱟᱪᱪᱷᱟ᱾ ᱟᱨ ᱥᱩᱨᱮᱱᱫᱨᱚ ᱴᱩᱰᱩ ᱦᱚᱸ ᱢᱮᱱᱟᱭ ᱜᱮᱭᱟ᱾ ᱟᱪᱪᱷᱟ, ᱟᱪᱪᱷᱟ᱾ ᱩᱱᱠᱩ ᱫᱚ ᱦᱟᱢᱮᱥᱟ ᱦᱤᱡᱩᱜ ᱜᱮᱭᱟ ᱛᱟᱠᱚ ᱠᱚᱞ᱾ ᱴᱷᱤᱠ ᱜᱮᱭᱟ, ᱱᱚᱣᱟ ᱵᱷᱤᱰᱤᱭᱳ ᱱᱚᱰᱮ ᱜᱮᱵᱚᱱ ᱢᱩᱪᱟᱹᱫᱟ᱾ ᱟᱨᱦᱚᱸ ᱛᱤᱥ ᱯᱟᱞᱮ ᱴᱟᱭᱤᱢ ᱦᱩᱭᱩᱜ ᱠᱷᱟᱱ ᱢᱚᱝᱜᱚᱞ ᱫᱟ ᱴᱷᱮᱱ ᱱᱤᱦᱟᱹᱛᱤᱧ ᱦᱤᱡᱩᱜᱼᱟ᱾ ᱱᱩᱠᱤᱱ ᱠᱤᱱ ᱛᱟᱦᱮᱸ ᱞᱮᱱᱟ ᱢᱚᱝᱜᱚᱞ ᱦᱟᱸᱥᱫᱟ, ᱟᱹᱞᱤᱧᱟᱜ ᱧᱩᱛᱩᱢ ᱯᱟᱞᱮᱫ ᱵᱟᱹᱵᱤᱱ ᱵᱟᱲᱟᱭᱟ, ᱟᱹᱞᱤᱧ ᱫᱚ ᱞᱚᱵᱚ ᱦᱟᱸᱥᱫᱟ᱾ ᱦᱳᱭ᱾ ᱟᱨ ᱱᱚᱝᱠᱟ ᱜᱮ ᱥᱟᱯᱳᱨᱴ ᱡᱚᱛᱚ ᱦᱚᱲ ᱜᱮ ᱮᱢᱟ ᱟᱠᱚ ᱯᱮ, ᱚᱱᱟ ᱥᱟᱞᱟᱜ ᱛᱮ ᱤᱧ ᱦᱚᱸ ᱮᱢᱟᱹᱧ ᱯᱮ᱾ ᱟᱨ ᱞᱮᱛᱟᱲ ᱜᱮ ᱟᱹᱞᱤᱧ ᱦᱚᱸᱞᱤᱧ ᱢᱮᱛᱟ ᱟᱵᱤᱱᱟ ᱠᱤ ᱟᱨᱦᱚᱸ ᱢᱟᱲᱟᱝ ᱥᱮᱫ ᱠᱟᱹᱢᱤ ᱵᱤᱱ᱾ ᱦᱳᱭ᱾ ᱟᱨ ᱡᱟᱦᱟᱱᱟᱜ ᱜᱮ ᱫᱷᱚᱨᱚ ᱟᱹᱞᱤᱧ ᱯᱟᱦᱴᱟ ᱠᱷᱚᱱ ᱛᱤᱱ ᱡᱚᱠᱷᱚᱱ ᱥᱟᱯᱳᱨᱴ ᱵᱤᱱ ᱠᱷᱚᱡᱚᱜᱼᱟ, ᱱᱤᱦᱟᱹᱛ ᱞᱮ ᱮᱢᱟ ᱯᱮᱭᱟ, ᱮᱢᱟ ᱟᱹᱵᱤᱱᱟ ᱟᱞᱮ ᱚᱱᱛᱮ ᱳᱰᱤᱥᱟ ᱯᱟᱦᱴᱟ ᱠᱷᱚᱱ ᱟᱹᱵᱤᱱ᱾ ᱟᱨ ᱢᱟᱲᱟᱝ ᱥᱮᱫ ᱤᱱᱰᱟᱥᱴᱨᱤ ᱜᱨᱳ ᱵᱟᱠᱷᱨᱟ ᱟᱹᱵᱤᱱ ᱵᱤᱱ ᱪᱮᱥᱴᱟᱭᱟ, ᱟᱹᱵᱤᱱᱟᱜ ᱱᱤᱡᱮᱨ ᱪᱮᱱᱮᱞ ᱦᱩᱭᱮᱱ ᱠᱤᱝᱵᱟ ᱫᱩᱥᱨᱟ ᱪᱮᱱᱮᱞ ᱦᱩᱭᱮᱱ, ᱡᱟᱦᱟᱸᱭᱟᱜ ᱨᱮᱜᱮ ᱟᱹᱵᱤᱱ ᱛᱷᱚᱲᱟ ᱵᱮᱥ ᱠᱚᱱᱴᱮᱱᱴ ᱵᱤᱱ ᱵᱮᱱᱟᱣᱮᱫᱼᱟ, ᱛᱚ ᱡᱚᱛᱚ ᱦᱚᱲᱤᱧ ᱢᱮᱛᱟ ᱠᱚᱣᱟ ᱠᱤ ᱥᱟᱯᱳᱨᱴ ᱮᱢᱟᱭ ᱯᱮ᱾ ᱟᱨ ᱟᱹᱰᱤ ᱟᱹᱰᱤ ᱥᱟᱨᱦᱟᱣ ᱛᱮᱦᱮᱧ ᱴᱟᱭᱤᱢ ᱵᱤᱱ ᱮᱢᱟᱫ ᱞᱤᱧᱟ᱾ ᱟᱨ ᱩᱱᱟᱹᱜ, ᱢᱟᱱᱮ, ᱩᱱᱟᱹᱜ ᱥᱟᱺᱜᱤᱧ ᱠᱷᱚᱱ ᱦᱮᱡ ᱠᱟᱛᱮ ᱨᱮᱦᱚᱸ ᱠᱚᱥᱴᱚ ᱵᱟᱹᱞᱤᱧ ᱴᱷᱤᱠᱟᱹ ᱞᱮᱫᱼᱟ᱾ ᱟᱹᱞᱤᱧ ᱮᱠᱪᱩᱭᱮᱞ ᱨᱮ ᱫᱷᱚᱨᱚ ᱞᱤᱧ ᱞᱟᱹᱭ ᱟᱠᱚᱣᱟ, ᱚᱠᱚᱭ ᱠᱚ ᱵᱟᱯᱮ ᱵᱟᱲᱟᱭᱟ, ᱱᱚᱣᱟ ᱫᱚ ᱮᱠᱪᱩᱭᱮᱞ ᱨᱮᱫᱚ ᱟᱹᱞᱤᱧ ᱫᱚ ᱯᱩᱭᱥᱟᱹ ᱵᱟᱠᱷᱨᱟ ᱫᱚ ᱵᱟᱹᱞᱤᱧ ᱠᱚᱨᱟᱣᱮᱫᱼᱟ, ᱵᱩᱡᱷᱟᱹᱣ᱾ ᱠᱤ ᱟᱹᱵᱤᱱ ᱱᱤᱡᱮ ᱞᱟᱹᱭ ᱵᱤᱱ, ᱥᱮᱛᱟᱜ ᱛᱤᱱ ᱡᱚᱠᱷᱟᱜ ᱞᱤᱧ ᱯᱷᱳᱱᱟᱫ ᱵᱤᱱᱟ ᱥᱮᱴᱮᱨ ᱠᱟᱛᱮ? ᱥᱮᱛᱟᱜ 8, 8:30 ᱵᱟᱡᱮ ᱠᱚᱞ ᱞᱮᱫᱼᱟ ᱠᱤᱱ᱾ ᱦᱳᱭ᱾ ᱛᱚ ᱟᱹᱞᱤᱧ ᱛᱟᱦᱮᱸ ᱠᱟᱱᱟ ᱯᱮᱲᱟ ᱚᱲᱟᱜ ᱪᱟᱞᱟᱣ ᱞᱟᱹᱜᱤᱫ᱾ ᱛᱚ ᱤᱱᱟᱹ ᱯᱚᱨᱮ ᱛᱮᱞᱤᱧ ᱯᱷᱳᱱ ᱠᱮᱜᱼᱟ, ᱵᱟᱝᱟ, ᱯᱮᱲᱟ ᱚᱲᱟᱜ ᱞᱤᱧ ᱪᱟᱞᱟᱜ ᱠᱟᱱᱟ, ᱟᱹᱞᱤᱧ 12 ᱥᱟᱰᱮ ᱜᱮᱭᱟ᱾ ᱵᱟᱠᱷᱟᱱ ᱛᱮᱦᱮᱧ ᱡᱟᱦᱟᱸ ᱥᱮᱫ ᱵᱤᱱ ᱦᱮᱡ ᱟᱠᱟᱱᱟ, ᱵᱟᱠᱷᱟᱱ ᱚᱱᱛᱮᱱᱟᱜ ᱠᱟᱹᱢᱤ ᱯᱩᱨᱟᱹᱣ ᱵᱤᱱ᱾ ᱤᱱᱟᱹ ᱯᱚᱨᱮᱛᱮ ᱥᱮᱠᱮᱱᱰ ᱦᱟᱯ ᱨᱮ ᱱᱟᱜ ᱦᱮᱡ ᱠᱟᱛᱮ ᱱᱟᱜ ᱡᱟᱦᱟᱸ ᱢᱮᱱᱟᱜᱼᱟ ᱠᱟᱛᱷᱟ ᱱᱟᱜ, ᱚᱱᱟ ᱠᱟᱛᱷᱟ ᱦᱩᱭᱩᱜᱼᱟ᱾ ᱛᱚ ᱮᱱᱛᱮ ᱨᱮᱦᱚᱸ ᱟᱹᱵᱤᱱ ᱵᱤᱱ ᱤᱱᱛᱮᱡᱟᱨ ᱠᱮᱜᱼᱟ, ᱠᱟᱹᱡ ᱫᱷᱟᱨᱟ ᱯᱮᱨᱮᱥᱟᱱ ᱮᱱᱟᱵᱤᱱ, ᱦᱮᱸ ᱦᱳᱭ, ᱥᱮ? ᱚᱱᱟ ᱫᱚ ᱦᱩᱭᱩᱜ ᱜᱮᱭᱟ᱾ ᱟᱹᱞᱤᱧᱟᱜ ᱱᱚᱣᱟ ᱢᱳᱴᱤᱵᱷ ᱠᱤ ᱟᱵᱚ ᱡᱟᱦᱟᱸ ᱜᱮ ᱤᱱᱰᱟᱥᱴᱨᱤ ᱨᱮ ᱦᱮᱱᱟᱜ ᱠᱚᱣᱟ, ᱠᱷᱟᱹᱞᱤ ᱢᱟᱨᱟᱝ ᱮᱠᱴᱚᱨ ᱫᱚ ᱵᱟᱝ, ᱠᱟᱹᱴᱤᱡ ᱮᱠᱴᱚᱨ ᱦᱚᱸ ᱡᱟᱦᱟᱸᱭ ᱠᱚ ᱦᱮᱱᱟᱜ ᱠᱚᱣᱟ, ᱢᱤᱫᱴᱟᱝ ᱵᱷᱤᱰᱤᱭᱳ, ᱵᱟᱨᱭᱟ ᱵᱷᱤᱰᱤᱭᱳ ᱠᱚ ᱵᱮᱱᱟᱣ ᱟᱠᱟᱫ, ᱵᱮᱥ ᱵᱷᱤᱰᱤᱭᱳ ᱠᱚ ᱵᱮᱱᱟᱣ ᱟᱠᱟᱫ, ᱡᱚᱛᱚ ᱦᱚᱲ ᱴᱷᱮᱱ ᱜᱮ ᱥᱮᱱᱚᱜ ᱨᱮᱭᱟᱜ ᱦᱮᱱᱟᱜᱼᱟ᱾ ᱱᱤᱛᱚᱝ ᱢᱟᱱᱮ ᱥᱴᱟᱨᱴᱤᱝ ᱟᱠᱟᱫᱼᱟ ᱢᱟᱲᱟᱝ ᱥᱮᱫ ᱵᱮᱥ ᱵᱷᱤᱰᱤᱭᱳ ᱦᱚᱸ, ᱟᱨ ᱡᱚᱵ ᱠᱷᱚᱱ ᱴᱟᱭᱤᱢ ᱚᱰᱚᱠ ᱠᱟᱛᱮ ᱟᱹᱞᱤᱧ ᱡᱚᱵ ᱨᱮ ᱯᱩᱱᱭᱟᱹ ᱥᱚᱱᱰᱮ ᱧᱟᱢᱚᱜᱼᱟ, ᱯᱩᱱᱭᱟᱹ ᱥᱚᱱᱰᱮ ᱨᱮᱥᱴ ᱵᱟᱹᱞᱤᱧ ᱤᱫᱤᱭᱟ, ᱡᱚᱛᱚ ᱮᱠᱴᱚᱨ ᱴᱷᱮᱱ ᱱᱟᱦᱟᱜ ᱞᱤᱧ ᱧᱟᱯᱟᱢ ᱠᱟᱱᱟ ᱱᱤᱛᱚᱝ᱾ ᱱᱚᱣᱟ ᱯᱮᱭᱟ ᱥᱚᱱᱰᱮ ᱦᱩᱭᱮᱱᱟ, ᱟᱹᱵᱤᱱ 3 ᱱᱚᱢᱵᱚᱨ ᱨᱮ ᱢᱮᱱᱟᱜ ᱵᱤᱱᱟ᱾ ᱟᱪᱪᱷᱟ᱾ ᱟᱨ ᱱᱚᱝᱠᱟ ᱢᱳᱴᱤᱵᱷ ᱦᱮᱱᱟᱜᱼᱟ ᱠᱤ ᱡᱚᱛᱚ ᱦᱚᱲ ᱜᱮᱠᱚ ᱠᱩᱥᱤᱜ ᱠᱟᱱᱟ, ᱛᱚ ᱮᱠᱴᱚᱨ ᱠᱚᱧ ᱢᱮᱛᱟ ᱠᱚᱣᱟ ᱠᱤ ᱟᱹᱞᱤᱧ ᱛᱷᱚᱲᱟ ᱜᱟᱱ 20 ᱢᱤᱱᱤᱴ ᱨᱮᱦᱚᱸ ᱴᱟᱭᱤᱢ ᱮᱢᱟ ᱦᱟᱞᱤᱧ ᱢᱮ ᱟᱨ ᱮᱢᱟ ᱦᱟᱞᱤᱧ ᱯᱮ ᱢᱮᱱᱛᱮ᱾ ᱟᱨ ᱟᱯᱮᱭᱟᱜ ᱡᱟᱦᱟᱸ ᱞᱟᱭᱤᱯᱷ, ᱡᱚᱛᱚ ᱦᱚᱲᱟᱜ ᱞᱟᱭᱤᱯᱷ ᱨᱮᱜᱮ ᱤᱢᱳᱥᱮᱱᱥ ᱭᱟ ᱡᱚᱛᱚ ᱡᱤᱱᱤᱥ ᱡᱟᱦᱟᱸ ᱡᱚᱨᱱᱤ ᱦᱮᱱᱟᱜ ᱤᱭᱟᱹ ᱜᱮᱭᱟ, ᱛᱚ ᱚᱱᱟ ᱫᱚ ᱚᱰᱤᱭᱮᱱᱥ ᱵᱟᱠᱚ ᱵᱟᱲᱟᱭ ᱠᱟᱜᱼᱟ᱾ ᱦᱳᱭ, ᱦᱳᱭ᱾ ᱛᱚ ᱚᱱᱟ ᱡᱤᱱᱤᱥ ᱱᱤᱦᱟᱹᱛᱤ ᱵᱟᱲᱟᱭ ᱫᱚᱨᱠᱟᱨ᱾ ᱡᱚᱛᱚ ᱜᱮᱠᱚ ᱞᱟᱹᱭᱟ ᱠᱤ ᱱᱩᱭ ᱫᱚ ᱩᱱᱟᱹᱜ ᱢᱟᱨᱟᱝ ᱦᱤᱨᱳ ᱠᱟᱱᱟᱭ, ᱚᱠᱚᱭ ᱫᱚᱠᱚ ᱨᱟᱹᱜᱤᱜᱼᱟ᱾ ᱛᱚ ᱚᱠᱟ ᱞᱮᱠᱟᱛᱮ ᱦᱤᱨᱳ ᱠᱟᱱᱟᱭ, ᱚᱱᱟ ᱱᱤᱦᱟᱹᱛᱤ ᱵᱟᱲᱟᱭ ᱫᱚᱨᱠᱟᱨ, ᱛᱤᱱᱟᱹᱜ ᱠᱚᱥᱴᱚ ᱟᱠᱟᱫ, ᱡᱟᱦᱟᱸ ᱞᱮᱠᱟ ᱛᱮᱦᱮᱧ ᱢᱚᱝᱜᱚᱞ ᱫᱷᱟᱢ᱾ ᱠᱚᱥᱴᱚ ᱫᱚ ᱡᱚᱛᱚ ᱦᱚᱲ ᱜᱮ ᱛᱟᱦᱮᱱᱟ᱾ ᱢᱚᱛᱞᱚᱵ ᱠᱳᱭ ᱪᱷᱳᱴᱟ ᱪᱷᱳᱴᱟ ᱠᱟᱢ, ᱢᱚᱛᱞᱚᱵ ᱵᱟᱲᱟ ᱠᱟᱢ ᱨᱮᱦᱚᱸ ᱪᱷᱳᱴᱟ ᱪᱷᱳᱴᱟ ᱥᱩᱨᱩ ᱠᱟᱨᱱᱟ ᱯᱟᱲᱛᱟ ᱦᱟᱭ᱾ ᱛᱚ ᱥᱴᱟᱨᱴᱤᱝ ᱢᱮ ᱦᱟᱨ ᱠᱳᱭ ᱢᱟᱨ ᱠᱷᱟᱛᱟ ᱦᱟᱭ, ᱫᱷᱳᱠᱟ ᱠᱷᱟᱛᱟ ᱦᱟᱭ, ᱡᱟᱦᱟᱱᱟᱜ ᱜᱮ, ᱦᱮᱸ ᱥᱮ? ᱞᱮᱠᱤᱱ ᱤᱥᱠᱟ ᱢᱚᱛᱞᱚᱵ ᱟᱜᱟᱨ ᱤᱥᱠᱟ, ᱠᱭᱟ ᱵᱚᱞᱛᱮ ᱦᱮᱸ, ᱡᱩᱫᱤ ᱱᱚᱣᱟ ᱨᱮᱭᱟᱜ ᱣᱮᱴ ᱫᱟᱲᱮᱭᱟᱜ ᱟᱢ, ᱥᱟᱦᱚᱥ ᱢᱮᱱᱟᱜ ᱛᱟᱢᱟ, ᱮᱱᱠᱷᱟᱱ ᱫᱚᱢ ᱫᱟᱲᱮᱭᱟᱜ ᱜᱮᱭᱟ᱾ ᱦᱚᱸ, ᱫᱟᱲᱮᱭᱟᱜ ᱜᱮᱭᱟ᱾ ᱦᱳᱭ᱾ ᱛᱚ ᱚᱱᱟᱜᱮ ᱡᱚᱛᱚ ᱦᱚᱲᱟᱜ ᱱᱤᱭᱟᱹ 30 ᱢᱤᱱᱤᱴ ᱠᱤ 20 ᱢᱤᱱᱤᱴ ᱵᱷᱤᱰᱤᱭᱳ ᱨᱮᱦᱚᱸ ᱢᱚᱝᱜᱚᱞ ᱫᱟ ᱦᱟᱜ ᱡᱚᱛᱚ ᱡᱤᱱᱤᱥ ᱢᱟ ᱱᱟᱦᱟᱜ ᱵᱟᱵᱚ ᱵᱟᱲᱟᱭ ᱟᱠᱟᱫ ᱜᱮᱭᱟ, ᱪᱮᱫᱟᱜ ᱥᱮ ᱞᱟᱭᱤᱯᱷ ᱨᱮ ᱟᱹᱰᱤᱜᱟᱱ ᱩᱱᱟᱹᱜ ᱢᱟᱨᱟᱝ ᱞᱟᱭᱤᱯᱷ ᱛᱟᱭ, ᱠᱤᱱᱛᱩ ᱠᱤᱪᱷᱩ ᱯᱚᱨᱥᱮᱱ ᱨᱮᱦᱚᱸ ᱯᱮ ᱵᱟᱲᱟᱭ ᱠᱮᱜᱼᱟ, ᱟᱹᱠᱤᱱᱟᱜ ᱢᱚᱱᱮ ᱦᱚᱸ ᱠᱩᱥᱤᱭᱮᱱᱟ ᱠᱤ ᱦᱮᱸ, ᱟᱨ ᱟᱯᱮ ᱦᱚᱸᱯᱮ ᱵᱟᱲᱟᱭ ᱠᱮᱜᱼᱟ ᱢᱚᱝᱜᱚᱞ ᱫᱟ ᱵᱤᱥᱚᱭ ᱨᱮ᱾ ᱛᱚ ᱟᱯᱮ ᱡᱟᱦᱟᱸᱭ ᱯᱮ ᱯᱷᱳᱞᱳᱭᱮ ᱠᱟᱱᱟ, ᱩᱱᱤᱭᱟᱜ ᱞᱟᱭᱤᱯᱷ ᱱᱚᱝᱠᱟᱱᱟ᱾ ᱛᱚ thank you so much, ᱱᱚᱣᱟ ᱵᱷᱤᱰᱤᱭᱳ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ, ᱟᱨ ᱢᱚᱝᱜᱚᱞ ᱫᱟ ᱦᱟᱜ ᱪᱮᱱᱮᱞ ᱦᱚᱸ ᱰᱤᱥᱠᱨᱤᱯᱥᱚᱱ ᱨᱮ ᱦᱟᱸᱜ ᱞᱤᱝᱠ ᱞᱤᱧ ᱫᱚᱦᱚ ᱠᱟᱜᱼᱟ, ᱢᱚᱝᱜᱚᱞ ᱫᱟ ᱚᱯᱷᱤᱥᱤᱭᱟᱞ ᱢᱮᱱᱛᱮ᱾ ᱟᱨ ᱡᱩᱫᱤ ᱵᱟᱯᱮ ᱧᱟᱢᱟ, ᱮᱱᱠᱷᱟᱱ ᱫᱚ ᱤᱭᱩᱴᱩᱵᱽ ᱨᱮ ᱥᱟᱨᱪ ᱯᱮ ᱢᱚᱝᱜᱚᱞ ᱦᱟᱸᱥᱫᱟ, ᱮᱱᱠᱷᱟᱱ ᱫᱚ ᱯᱷᱨᱚᱱᱴ ᱨᱮᱜᱮ ᱟᱹᱞᱤᱧᱟᱜ ᱪᱮᱱᱮᱞ ᱧᱟᱢᱚᱜᱼᱟ᱾ ᱤᱧᱟᱹᱜ ᱪᱮᱱᱮᱞ ᱧᱟᱢᱚᱜᱼᱟ᱾ ᱦᱳᱭ, ᱦᱳᱭ᱾ ᱟᱹᱰᱤ ᱵᱮᱥ ᱵᱮᱥ ᱵᱷᱤᱰᱤᱭᱳ ᱠᱤᱱ ᱵᱮᱱᱟᱣᱮᱫᱼᱟ, 2-3 ᱪᱟᱸᱫᱚ ᱦᱩᱭᱮᱱᱟ᱾ ᱛᱚ ᱯᱞᱤᱡ ᱟᱹᱠᱤᱱᱟᱜ ᱪᱮᱱᱮᱞ ᱦᱚᱸ ᱥᱟᱵᱥᱠᱨᱟᱭᱤᱵ ᱯᱮ ᱮᱱᱰ ᱞᱟᱭᱤᱠ ᱯᱮ᱾ Thank you Mangal ji. Thank you.